ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱱᱤᱛᱚᱜ ᱟᱢ ᱵᱷᱤᱰᱤᱭᱳ ᱠᱞᱤᱠ ᱠᱟᱛᱮᱢ ᱧᱮᱞ ᱫᱟ, ᱮᱱᱛᱮ ᱤᱥᱥᱚᱨᱟᱜ ᱠᱟᱛᱷᱟ ᱟᱢ ᱵᱟᱰᱟᱭ ᱥᱟᱱᱟᱭᱮᱫ ᱢᱮ ᱠᱟᱱᱟ᱾ ᱟᱫᱚᱧ ᱞᱟᱹᱭ ᱠᱮᱭᱟ, ᱤᱥᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱞᱮᱠᱟᱱᱟᱜ ᱠᱟᱱᱟ᱾ ᱡᱩᱫᱤ ᱥᱟᱯᱷᱟ ᱥᱩᱲᱟ ᱟᱨ ᱢᱚᱡᱽ ᱢᱚᱱ ᱛᱮ ᱡᱩᱫᱤ ᱟᱢᱮᱢ ᱧᱮᱞ ᱠᱷᱟᱡ, ᱟᱢ ᱞᱟᱹᱜᱤᱫ ᱫᱚ ᱵᱷᱚᱨ ᱟᱨ ᱥᱟᱹᱦᱟᱹᱭ ᱜᱮ ᱢᱮᱱᱟᱜᱼᱟ᱾ ᱨᱟᱸᱜᱟᱣ ᱟᱨ ᱵᱟᱹᱲᱤᱡ ᱦᱩᱫᱤᱥ ᱛᱮ ᱤᱥᱥᱚᱨᱟᱜ ᱠᱟᱛᱷᱟ ᱟᱢᱮᱢ ᱧᱮᱞ ᱠᱷᱟᱱ, ᱟᱢ ᱫᱚ ᱚᱱᱟ ᱨᱮᱭᱟᱜ ᱚᱱᱟ ᱫᱮᱱᱮ ᱵᱟᱱᱟᱨ ᱫᱷᱟᱨ ᱢᱮᱱᱟᱜ, ᱚᱱᱟᱛᱮᱢ ᱵᱟᱡᱟᱜᱼᱟ, ᱚᱱᱟᱛᱮᱢ ᱜᱷᱟᱹᱞᱟᱹᱜᱼᱟ᱾ ᱡᱩᱫᱤ ᱢᱩᱥᱠᱤᱞ ᱟᱨ ᱫᱩᱠ ᱚᱠᱛᱮ ᱨᱮ ᱟᱵᱚ ᱵᱚᱱ ᱯᱟᱲᱟᱜ ᱠᱟᱱᱟ, ᱩᱱ ᱡᱚᱠᱷᱮᱡ ᱫᱚ ᱩᱱᱤ ᱵᱚᱱ ᱫᱤᱥᱟᱹᱭᱮᱫᱮ ᱠᱟᱱᱟ, ᱚᱠᱚᱭ ᱨᱮ ᱟᱵᱚᱣᱟᱜ ᱵᱷᱚᱨᱥᱟ ᱢᱮᱱᱟᱜᱼᱟ, ᱥᱮ ᱩᱱᱤ ᱟᱢᱮᱢ ᱫᱤᱥᱟᱹᱭᱮᱫᱮ ᱠᱟᱱᱟ, ᱚᱠᱚᱭ ᱨᱮ ᱟᱢᱟᱜ ᱟᱹᱰᱤ ᱵᱟᱹᱲᱛᱤ ᱫᱷᱟᱹᱨᱛᱤ ᱛᱟᱲᱟᱢ ᱨᱮ ᱵᱷᱚᱨᱥᱟ ᱢᱮᱱᱟᱜ, ᱩᱱᱤᱢ ᱫᱤᱥᱟᱹᱭᱮᱭᱟ᱾ ᱛᱮᱦᱮᱧ ᱚᱱᱠᱟ ᱜᱮ ᱢᱩᱥᱠᱤᱞ ᱟᱨ ᱫᱩᱠ ᱨᱮ ᱤᱥᱥᱚᱨ ᱨᱮᱱ ᱜᱩᱛᱤ ᱯᱟᱹᱣᱩᱞ ᱟᱨ ᱥᱤᱞᱟᱥ ᱠᱤᱱ ᱯᱟᱲᱟᱣ ᱠᱟᱱᱟ, ᱟᱨ ᱱᱚᱣᱟ, ᱚᱱᱟ ᱫᱩᱠ, ᱚᱱᱟ ᱛᱟᱠᱞᱤᱯ, ᱢᱩᱥᱠᱤᱞ ᱠᱷᱚᱡ ᱪᱮᱫ ᱞᱮᱠᱟ ᱩᱱᱠᱤᱱᱮ ᱵᱟᱧᱪᱟᱣᱮᱫ ᱠᱤᱱᱟ, ᱱᱚᱣᱟ ᱵᱟᱵᱚᱛ ᱨᱮᱵᱚᱱ ᱵᱟᱰᱟᱭᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱢ ᱧᱮᱞᱟ, ᱯᱟᱹᱣᱩᱞ ᱟᱨ ᱥᱤᱞᱟᱥ ᱫᱚ ᱤᱥᱥᱚᱨ ᱪᱮᱫ ᱞᱮᱠᱟ ᱠᱟᱹᱫ ᱚᱲᱟᱜ ᱠᱷᱚᱱ ᱵᱟᱧᱪᱟᱣᱮᱫ ᱠᱤᱱᱟ ᱟᱨ ᱩᱱᱠᱤᱱ ᱦᱚᱛᱮ ᱛᱮ ᱪᱮᱫ ᱞᱮᱠᱟ ᱠᱟᱹᱢᱤᱭ ᱥᱚᱫᱚᱨ ᱫᱟ ᱟᱨ ᱪᱮᱫ ᱞᱮᱠᱟ ᱤᱥᱥᱚᱨᱟᱜ ᱠᱟᱛᱷᱟ ᱫᱚᱠᱤᱱ ᱞᱟᱹᱭ ᱯᱟᱥᱱᱟᱣ ᱫᱟ, ᱚᱱᱟ ᱵᱟᱵᱚᱛ ᱨᱮᱵᱚᱱ ᱵᱟᱰᱟᱭᱟ᱾ ᱩᱱᱠᱤᱱ ᱪᱮᱫ ᱞᱮᱠᱟᱭ ᱫᱩᱞᱟᱹᱲ ᱠᱮᱫ ᱠᱤᱱᱟ, ᱪᱮᱫ ᱞᱮᱠᱟᱭ ᱟᱹᱭᱩᱨᱮᱫ ᱠᱤᱱᱟ, ᱱᱚᱣᱟ ᱵᱟᱵᱚᱛ ᱨᱮ ᱯᱩᱥᱴᱟᱹᱣ ᱛᱮᱵᱚᱱ ᱵᱟᱰᱟᱭᱟ᱾ ᱚᱱᱟ ᱤᱭᱟᱹᱛᱮ ᱢᱟ ᱯᱩᱥᱴᱟᱹᱣ ᱵᱟᱰᱟᱭ ᱞᱟᱹᱜᱤᱫ, ᱡᱚᱛᱚ ᱢᱚᱡᱽ ᱛᱮ ᱵᱟᱰᱟᱭ ᱡᱚᱝ ᱞᱟᱹᱜᱤᱫ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱛᱷᱚᱲᱟ ᱦᱚᱸ ᱟᱞᱚᱢ ᱜᱟᱥᱟᱣ ᱯᱟᱨᱚᱢᱟ, ᱟᱞᱚᱢ ᱥᱠᱤᱯᱟ, ᱡᱮᱢᱚᱱ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜᱼᱟ, ᱢᱚᱡᱽ ᱛᱮᱢ ᱵᱟᱰᱟᱭ᱾ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱟᱢ ᱯᱟᱹᱦᱤᱞ ᱫᱚᱢ ᱟᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱵᱷᱤᱰᱤᱭᱳ ᱠᱚᱢ ᱧᱟᱢ ᱟᱨ ᱟᱛᱢᱤᱠ ᱡᱤᱭᱚᱱ ᱨᱮ ᱟᱢ ᱡᱟᱢᱟᱲ ᱠᱟᱛᱮ ᱮᱢ ᱛᱟᱦᱮᱱ ᱟᱨ ᱫᱷᱟᱹᱨᱛᱤ ᱛᱟᱲᱟᱢ ᱴᱚᱸᱰᱟᱝ ᱨᱮ ᱟᱹᱰᱤ ᱢᱟᱨᱟᱝ ᱟᱢ ᱞᱟᱹᱜᱤᱫ ᱜᱚᱲᱚᱣᱟᱱᱟᱜ ᱦᱩᱭᱩᱜ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱴᱤᱢ ᱠᱷᱚᱱ ᱡᱚᱛᱚ ᱥᱟᱵᱥᱠᱨᱟᱭᱵᱟᱨ ᱠᱚ ᱞᱟᱹᱜᱤᱫ ᱢᱤᱫᱴᱮᱡ ᱵᱤᱥᱮᱥ ᱠᱚᱭ ᱡᱚᱝ ᱡᱟᱣᱜᱮ ᱦᱩᱭᱩᱜ ᱠᱟᱱᱟ, ᱡᱮᱢᱚᱱ ᱤᱥᱥᱚᱨ ᱫᱚ ᱩᱱᱠᱩᱭ ᱟᱹᱭᱩᱨ ᱠᱚ ᱟᱨᱮ ᱫᱟᱭᱟᱣ ᱠᱚ᱾ ᱟᱢᱟᱜ ᱢᱩᱥᱠᱤᱞ, ᱟᱢᱟᱜ ᱛᱟᱠᱞᱤᱯ, ᱟᱢᱟᱜ ᱠᱚᱥᱴᱚ ᱦᱚᱸ ᱤᱥᱥᱚᱨ ᱴᱷᱮᱱ ᱟᱢᱮᱢ ᱥᱟᱢᱟᱝ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱤᱥᱥᱚᱨ ᱚᱠᱚᱭ ᱠᱚ ᱫᱮᱣᱟ ᱥᱮᱣᱟᱣᱟᱭ ᱠᱟᱱ ᱟᱨ ᱚᱠᱚᱭ ᱠᱚ ᱚᱬᱦᱮ ᱥᱟᱨᱦᱟᱣ ᱫᱮ ᱠᱟᱱ ᱟᱨ ᱢᱤᱢᱤᱫ ᱥᱚᱢᱚᱭ ᱚᱠᱛᱮ ᱨᱮᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱩᱱᱠᱩ ᱞᱟᱹᱜᱤᱫ ᱤᱥᱥᱚᱨ ᱫᱚ ᱪᱮᱫ ᱞᱮᱠᱟ ᱫᱟᱭᱟᱭᱤᱡ ᱠᱟᱱᱟᱭ ᱥᱮ ᱤᱥᱥᱚᱨ ᱚᱠᱚᱭ ᱠᱚ ᱦᱚᱦᱚᱣᱟᱭ ᱠᱟᱱ ᱩᱱᱠᱩ ᱞᱟᱹᱜᱤᱫ ᱪᱮᱫ ᱞᱮᱠᱟᱱᱟᱜ ᱮ ᱠᱟᱹᱢᱤ ᱫᱟᱲᱮᱭᱟᱜᱼᱟ, ᱱᱚᱣᱟ ᱵᱟᱵᱚᱛ ᱨᱮ ᱢᱟᱹᱥᱤ ᱡᱤᱭᱚᱱ ᱨᱮ ᱛᱟᱦᱮᱸ ᱠᱟᱛᱮ ᱵᱟᱰᱟᱭ ᱫᱚ ᱟᱵᱚ ᱠᱚ ᱢᱤᱢᱤᱫ ᱡᱟᱹᱨᱩᱲ ᱜᱮᱭᱟ᱾ ᱟᱫᱚ ᱱᱚᱣᱟ ᱵᱟᱰᱟᱭ ᱫᱚ ᱚᱠᱟ ᱠᱷᱚᱡ ᱵᱚᱱ ᱧᱟᱢᱟ? ᱱᱚᱣᱟ ᱠᱚ ᱵᱟᱰᱟᱭ ᱫᱚ ᱮᱠᱮᱱ ᱤᱥᱥᱚᱨᱟᱜ ᱠᱟᱛᱷᱟ ᱠᱷᱚᱡ ᱜᱮᱵᱚᱱ ᱧᱟᱢᱟ᱾ ᱛᱤᱱᱨᱮ ᱟᱵᱚᱣᱟᱜ ᱫᱷᱮᱭᱟᱱ ᱠᱚ, ᱛᱤᱱᱨᱮ ᱟᱵᱚᱣᱟᱜ ᱢᱚᱱᱮ ᱠᱚ ᱤᱥᱥᱚᱨᱟᱜ ᱠᱟᱛᱷᱟ ᱥᱮᱫ ᱵᱚᱱ ᱞᱟᱜᱟᱣᱟ, ᱛᱚᱵᱮ ᱱᱚᱝᱠᱟᱱᱟᱜ ᱪᱮᱪᱮᱫᱟᱜ ᱠᱚᱵᱚᱱ ᱧᱟᱢ ᱫᱟᱲᱮᱭᱟᱜᱼᱟ᱾ ᱟᱨ ᱱᱚᱣᱟ ᱛᱮᱫᱚ ᱪᱮᱫ ᱦᱩᱭᱩᱜ ᱠᱟᱱᱟ? ᱫᱷᱟᱹᱨᱛᱤ ᱛᱟᱲᱟᱢ ᱴᱩᱰᱟᱹᱝ ᱨᱮ ᱟᱵᱚᱭ ᱜᱚᱲᱚ ᱟᱵᱚᱱ ᱠᱟᱱᱟ᱾ ᱵᱤᱥᱣᱟᱹᱥ ᱨᱮ ᱥᱮ ᱢᱩᱥᱠᱤᱞ ᱛᱟᱠᱞᱤᱯ ᱚᱠᱛᱮ ᱨᱮ ᱵᱟᱵᱚᱱ ᱞᱮᱴᱮᱡᱚᱜ ᱠᱟᱱᱟ᱾ ᱟᱨ ᱚᱵᱤᱥᱣᱟᱹᱥ ᱠᱚ ᱫᱚ ᱵᱟᱵᱚᱱ ᱦᱩᱭᱩᱜ ᱠᱟᱱᱟ, ᱵᱤᱪᱠᱚᱢ ᱟᱨᱦᱚᱸ ᱪᱟᱢᱟᱲᱚᱜ ᱠᱟᱱᱟ ᱵᱚᱱ᱾ ᱟᱫᱚ ᱵᱟᱭᱵᱮᱞ ᱠᱷᱚᱡ ᱵᱟᱨᱭᱟ ᱤᱥᱥᱚᱨ ᱨᱮᱱ ᱜᱩᱛᱤ ᱵᱟᱵᱚᱫ ᱛᱮᱵᱚᱱ ᱵᱟᱰᱟᱭ ᱫᱟᱲᱮᱭᱟᱜ ᱠᱟᱱᱟ᱾ ᱚᱱᱟ ᱫᱚ ᱯᱟᱹᱣᱩᱞ ᱟᱯᱚᱥᱛᱚᱞ ᱠᱟᱹᱢᱤ ᱯᱩᱛᱷᱤ 16 ᱦᱟᱹᱴᱤᱧ 16 ᱠᱟᱹᱞᱤ ᱠᱷᱚᱡ 40 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱱᱚᱜᱼᱚ ᱱᱚᱰᱮ ᱪᱚᱴ ᱨᱮ ᱚᱞ ᱠᱟᱱᱟ, ᱟᱢ ᱚᱞ ᱫᱚᱦᱚ ᱠᱟᱛᱮ ᱡᱟᱦᱟᱸ ᱛᱤᱱ ᱨᱮᱜᱮ ᱵᱟᱭᱵᱮᱞ ᱠᱷᱚᱡ ᱟᱢᱮᱢ ᱯᱟᱲᱦᱟᱣ ᱫᱟᱲᱮᱭᱟᱜᱼᱟ᱾ ᱯᱟᱹᱣᱩᱞ ᱟᱯᱚᱥᱛᱚᱞ ᱠᱟᱹᱢᱤ ᱯᱩᱛᱷᱤ 16 ᱦᱟᱹᱴᱤᱧ 16 ᱠᱟᱹᱞᱤ ᱠᱷᱚᱡ 40 ᱠᱟᱹᱞᱤ ᱨᱮᱵᱚᱱ ᱧᱟᱢ ᱫᱟ, ᱯᱟᱹᱣᱩᱞ ᱟᱨ ᱥᱤᱞᱟᱥ ᱢᱮᱱᱛᱮ ᱵᱟᱨᱭᱟ ᱤᱥᱥᱚᱨ ᱨᱮᱱ ᱜᱩᱛᱤ ᱠᱤᱱ ᱧᱟᱢᱚᱜᱚᱜ ᱠᱟᱱᱟ᱾ ᱱᱩᱠᱤᱱ ᱫᱚ ᱵᱷᱟᱹᱜᱤ ᱥᱚᱢᱵᱟᱫ ᱠᱤᱱ ᱞᱟᱹᱭ ᱦᱟᱹᱴᱤᱧᱮᱫ ᱠᱟᱱ ᱛᱟᱦᱮᱸᱱᱟ ᱟᱨ ᱤᱥᱥᱚᱨᱟᱜ ᱠᱤᱱ ᱫᱮᱣᱟ ᱥᱮᱣᱟᱭᱮᱫ ᱠᱟᱱ ᱛᱟᱦᱮᱸᱱᱟ᱾ ᱟᱫᱚ ᱢᱤᱫ ᱫᱚᱢ ᱚᱱᱠᱟ ᱜᱮ ᱠᱚᱭᱡᱚᱝ ᱴᱷᱟᱹᱭ ᱛᱮᱠᱤᱱ ᱪᱟᱞᱟᱜ ᱠᱟᱱ ᱛᱟᱦᱮᱸᱱᱟ᱾ ᱟᱫᱚ ᱚᱱᱛᱮ ᱚᱱᱟ ᱥᱩᱨ ᱨᱮᱜᱮ ᱢᱤᱫᱴᱮᱱ ᱵᱷᱟᱹᱵᱟᱹᱣᱤ ᱟᱛᱢᱟᱭ ᱥᱟᱵ ᱠᱟᱫᱮ ᱛᱟᱦᱮᱸᱫ, ᱢᱤᱫᱴᱮᱱ ᱢᱟᱹᱭᱡᱤᱣᱮ ᱛᱟᱦᱮᱸ ᱠᱟᱱᱟ᱾ ᱟᱨ ᱚᱞ ᱠᱟᱱᱟ ᱚᱱᱟ ᱯᱟᱴ ᱨᱮ, ᱩᱱᱤ ᱵᱷᱟᱹᱵᱟᱹᱣᱤᱡ ᱢᱟᱱᱮ ᱫᱚ ᱪᱮᱫ ᱠᱟᱱᱟ? ᱵᱚᱞᱮ ᱦᱚᱲ ᱠᱚᱣᱟᱜ ᱵᱷᱚᱵᱤᱥᱥᱚᱵᱟᱱᱤ ᱫᱟᱲᱮᱭᱟᱜ ᱠᱟᱱ ᱛᱟᱦᱮᱸᱱᱟ, ᱦᱚᱲ ᱠᱚᱣᱟᱜ ᱵᱷᱚᱵᱤᱥᱥᱚ ᱞᱟᱹᱭ ᱫᱟᱲᱮᱭᱟᱜ ᱠᱟᱱ ᱛᱟᱦᱮᱸᱱᱟ᱾ ᱚᱱᱠᱟᱱᱮ ᱟᱛᱢᱟ ᱩᱱᱤ ᱫᱚᱭ ᱥᱟᱵ ᱠᱟᱫᱮ ᱛᱟᱦᱮᱸᱱᱟ, ᱩᱱᱤ ᱠᱟᱹᱢᱲᱤ ᱢᱟᱹᱭᱡᱤᱣ ᱨᱮᱫᱚ᱾ ᱟᱨ ᱩᱱᱤ ᱠᱟᱹᱢᱲᱤ ᱢᱟᱹᱭᱡᱤᱣ ᱵᱟᱵᱚᱛ ᱨᱮ ᱚᱞ ᱠᱟᱱᱟ ᱥᱚᱥᱛᱚᱨ ᱨᱮ, ᱩᱱᱤ ᱫᱚ ᱟᱡᱨᱮᱱ ᱠᱤᱥᱟᱹᱬ ᱠᱚ ᱞᱟᱹᱜᱤᱫ ᱮᱠᱫᱚᱢᱮ ᱨᱳᱡᱽᱜᱟᱨ ᱠᱚ ᱠᱟᱱ ᱛᱟᱦᱮᱸᱱᱟ᱾ ᱢᱮᱛᱟᱜ ᱢᱮ, ᱟᱡᱨᱮᱱ ᱠᱤᱥᱟᱹᱬ ᱫᱚ ᱩᱱᱤ ᱦᱚᱲ ᱠᱚᱣᱟᱜ ᱵᱷᱚᱵᱤᱥᱥᱚ ᱞᱟᱹᱭᱮᱫ ᱠᱟᱱ ᱛᱟᱦᱮᱸᱱᱟ, ᱟᱨ ᱚᱱᱠᱟ ᱞᱮᱠᱟᱛᱮ ᱢᱤᱫᱴᱮᱱ ᱯᱚᱭᱥᱟ, ᱢᱮᱛᱟᱜ ᱢᱮ, ᱯᱚᱭᱥᱟ ᱠᱚᱭ ᱦᱟᱛᱟᱣᱮᱫ ᱠᱟᱱ ᱛᱟᱦᱮᱸᱱᱟ᱾ ᱟᱨ ᱠᱤᱥᱟᱹᱬ ᱠᱚᱫᱚ ᱮᱠᱫᱚᱢ ᱠᱚ ᱠᱤᱥᱟᱹᱬᱚᱜ ᱠᱟᱱ ᱛᱟᱦᱮᱸᱱᱟ᱾ ᱩᱱᱤ ᱫᱚ ᱦᱚᱲ ᱠᱚᱣᱟᱜ ᱵᱷᱚᱵᱤᱥᱥᱚ ᱞᱟᱹᱭᱮᱫ ᱠᱟᱱ ᱛᱟᱦᱮᱸᱱᱟ ᱟᱨ ᱦᱚᱲ ᱠᱚᱴᱷᱮᱱ ᱯᱚᱭᱥᱟ ᱠᱚ ᱦᱟᱛᱟᱣᱮᱫ ᱠᱟᱱ ᱛᱟᱦᱮᱸᱱᱟ᱾ ᱟᱨ ᱚᱱᱠᱟ ᱞᱮᱠᱟᱛᱮ ᱩᱱᱤ ᱟᱡᱨᱮᱱ ᱠᱤᱥᱟᱹᱬ, ᱚᱠᱚᱭ ᱴᱷᱮᱱ ᱩᱱᱤ ᱠᱟᱹᱢᱲᱤ ᱢᱟᱹᱭᱡᱤᱣᱮ ᱛᱟᱦᱮᱸ ᱠᱟᱱ, ᱩᱱᱤ ᱠᱤᱥᱟᱹᱬ ᱫᱚ ᱟᱨᱦᱚᱸᱭ ᱠᱤᱥᱟᱹᱬ ᱤᱫᱤᱜ ᱠᱟᱱ ᱛᱟᱦᱮᱸᱱᱟ᱾ ᱟᱨ ᱟᱭᱢᱟ ᱠᱚᱠᱚ ᱠᱤᱥᱟᱹᱬ ᱪᱟᱵᱟ ᱞᱮᱱᱟ ᱩᱱᱤᱭᱟᱜ ᱚᱱᱟ ᱠᱟᱹᱢᱤ ᱤᱭᱟᱹᱛᱮ᱾ ᱟᱫᱚ ᱛᱚᱵᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱩᱱᱤᱭᱟᱜ ᱚᱱᱟ ᱵᱷᱚᱨ ᱚᱠᱟᱭ ᱧᱟᱢ ᱞᱮᱫ, ᱚᱱᱟ ᱵᱷᱚᱵᱤᱥᱥᱚᱵᱟᱱᱤᱭᱮᱫ ᱠᱟᱱ ᱛᱟᱦᱮᱸᱧ, ᱚᱱᱟ ᱤᱭᱟᱹᱛᱮ ᱢᱤᱫᱴᱮᱡ ᱨᱳᱡᱽᱜᱟᱨ ᱨᱮᱭᱟᱜ ᱫᱷᱟᱨᱟ ᱠᱚ ᱵᱮᱱᱟᱣ ᱟᱠᱟᱫ ᱛᱟᱦᱮᱸᱧᱟ, ᱚᱠᱟ ᱫᱚ ᱤᱥᱥᱚᱨ ᱵᱟᱭ ᱠᱩᱥᱤᱜ ᱠᱟᱱᱟ᱾ ᱟᱫᱚ ᱛᱤᱦᱤᱧ ᱦᱚᱸ ᱟᱵᱚ ᱟᱭᱢᱟ ᱵᱚᱱ ᱧᱮᱞ ᱠᱮᱠᱚᱣᱟ, ᱟᱵᱚ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱦᱚᱲ ᱱᱮᱛᱟᱨ ᱠᱚ ᱧᱮᱞᱚᱜᱚᱜ ᱠᱟᱱᱟ, ᱤᱥᱥᱚᱨ ᱥᱮᱫ ᱠᱷᱚᱱ ᱚᱠᱟ ᱵᱷᱚᱨᱮ ᱧᱟᱢ ᱠᱟᱜ, ᱚᱠᱟ ᱫᱟᱭᱟᱭ ᱧᱟᱢ ᱠᱟᱜ, ᱚᱱᱟ ᱫᱚ ᱢᱤᱫᱴᱮᱱ ᱨᱳᱡᱽᱜᱟᱨ ᱞᱟᱹᱜᱤᱫ ᱮ ᱫᱚᱦᱚ ᱠᱟᱜᱼᱟ᱾ ᱦᱟᱹᱱᱤ ᱴᱷᱮᱡ ᱠᱷᱚᱡ ᱯᱚᱭᱥᱟᱭ ᱦᱟᱛᱟᱣᱟ, ᱱᱟᱹᱭ ᱴᱷᱮᱡ ᱠᱷᱚᱡ ᱫᱟᱱᱮ ᱦᱟᱛᱟᱣᱟ, ᱦᱟᱹᱱᱤ ᱴᱷᱮᱡ ᱠᱷᱚᱡ ᱦᱟᱱᱟᱭ ᱠᱟᱞᱮᱠᱥᱚᱱᱟ, ᱟᱨ ᱚᱱᱠᱟ ᱞᱮᱠᱟᱛᱮ ᱨᱳᱡᱽᱜᱟᱨ ᱨᱮᱭᱟᱜ ᱢᱤᱫᱴᱮᱡ ᱟᱫᱷᱟᱨ ᱠᱚ ᱵᱮᱱᱟᱣ ᱮᱫᱟ᱾ ᱟᱫᱚ ᱱᱚᱣᱟ ᱫᱚ ᱤᱥᱥᱚᱨ ᱱᱚᱡᱚᱨ ᱨᱮᱫᱚ ᱢᱚᱡᱟᱜ ᱫᱚ ᱵᱟᱝ ᱠᱟᱱᱟ᱾ ᱚᱱᱟ ᱤᱭᱟᱹᱛᱮ ᱤᱥᱥᱚᱨᱟᱜ ᱚᱠᱟ ᱵᱷᱚᱨ, ᱤᱥᱥᱚᱨᱟᱜ ᱢᱤᱫᱴᱮᱡ ᱫᱟᱭᱟ ᱚᱠᱟ ᱟᱢᱟᱜ ᱡᱤᱭᱚᱱ ᱨᱮ ᱦᱤᱡᱩᱜ ᱠᱟᱱ, ᱚᱱᱟ ᱞᱟᱹᱜᱤᱫ ᱛᱮᱫᱚ ᱟᱞᱚ ᱦᱚᱲ ᱠᱚᱴᱷᱮᱡ ᱯᱚᱭᱥᱟ ᱴᱟᱠᱟ ᱥᱮ ᱫᱷᱚᱱ ᱫᱚᱞᱚᱛ ᱴᱟᱠᱟ ᱠᱟᱹᱣᱰᱤ ᱠᱚ ᱦᱟᱛᱟᱣ ᱫᱚ ᱩᱪᱤᱛ ᱫᱚ ᱵᱟᱝ ᱠᱟᱱᱟ᱾ ᱛᱚᱵᱮ ᱱᱩᱭ ᱢᱟᱹᱭᱡᱤᱣ ᱫᱚ ᱨᱳᱡᱽ ᱦᱤᱞᱳᱜ ᱚᱱᱠᱟ ᱯᱟᱹᱣᱩᱞ ᱟᱨ ᱥᱤᱞᱟᱥ ᱠᱤᱱ ᱯᱟᱨᱚᱢᱟ, ᱚᱱᱠᱟ ᱞᱮᱠᱟ ᱛᱮᱠᱤᱱ ᱪᱟᱞᱟᱜᱼᱟ, ᱠᱚᱭ ᱡᱚᱝ ᱡᱟᱭᱜᱟ ᱡᱟᱭᱜᱟ, ᱴᱚᱴᱷᱟ ᱴᱚᱴᱷᱟ ᱨᱮ ᱠᱚᱭ ᱡᱚᱝ ᱟᱨ ᱵᱷᱟᱹᱜᱤ ᱥᱚᱢᱵᱟᱫ ᱞᱟᱹᱭ ᱠᱤᱱ ᱪᱟᱞᱟᱜ ᱠᱟᱱ ᱛᱟᱦᱮᱸᱧᱟ᱾ ᱟᱫᱚ ᱨᱳᱡᱽ ᱦᱤᱞᱳᱜ ᱩᱱᱤ ᱫᱚ ᱠᱤᱠᱤᱭᱟᱹᱣ ᱠᱟᱛᱮ ᱚᱱᱮ ᱨᱚᱲᱮᱫ ᱠᱟᱱ ᱛᱟᱦᱮᱸᱧᱟ, ᱢᱤᱫᱴᱮᱡ ᱠᱟᱛᱷᱟᱭ ᱨᱚᱲᱮᱫ ᱠᱟᱱ ᱛᱟᱦᱮᱸᱧᱟ ᱩᱱᱤ ᱢᱟᱹᱭᱡᱤᱣ, ᱱᱩᱠᱩ ᱦᱚᱲ ᱫᱚ ᱪᱚᱴ ᱩᱛᱟᱹᱨᱤᱡ ᱤᱥᱥᱚᱨ ᱨᱮᱱ ᱜᱩᱞᱟᱢ ᱠᱚ ᱠᱟᱱᱟ ᱠᱚ, ᱚᱱᱮ ᱩᱱᱠᱩ ᱵᱟᱧᱪᱟᱣ ᱨᱮᱭᱟᱜ ᱦᱚᱨ ᱠᱚ ᱡᱟᱹᱦᱤᱨ ᱟᱯᱮ ᱠᱟᱱ᱾ ᱟᱫᱚ ᱨᱳᱡᱽ ᱦᱤᱞᱳᱜ ᱱᱚᱣᱟ ᱠᱚ ᱠᱟᱛᱷᱟ ᱩᱱᱤ ᱢᱟᱹᱭᱡᱤ, ᱠᱟᱹᱢᱲᱤ ᱢᱟᱹᱭᱡᱤ ᱫᱚᱭ ᱨᱚᱲᱮᱫ ᱠᱟᱱ ᱛᱟᱦᱮᱸᱫ ᱛᱮ, ᱯᱟᱹᱣᱩᱞ ᱫᱚ ᱢᱤᱫ ᱫᱤᱱ ᱢᱚᱡᱽ ᱵᱟᱭ ᱟᱹᱭᱠᱟᱹᱣ ᱞᱮᱫᱟ᱾ ᱩᱱᱤ ᱥᱩᱨ ᱮ ᱪᱟᱞᱟᱣ ᱮᱱᱟ ᱟᱨ ᱩᱱᱤ ᱟᱛᱢᱟ, ᱚᱠᱚᱭ ᱵᱷᱟᱹᱵᱟᱹᱣᱤᱡ ᱨᱮᱭᱟᱜ ᱟᱛᱢᱟᱭ ᱥᱟᱵ ᱠᱮᱫᱮ ᱛᱟᱦᱮᱸᱫ, ᱩᱱᱤ ᱫᱚᱭ ᱫᱷᱟᱢᱠᱟᱣ ᱠᱮᱫᱮᱭᱟ ᱟᱨ ᱩᱱᱤ ᱠᱷᱚᱡ ᱩᱰᱩᱝ ᱮᱱᱟ᱾ ᱛᱚᱵᱮ ᱚᱱᱟ ᱟᱛᱢᱟ ᱩᱱᱤ ᱠᱷᱚᱡ ᱩᱰᱩᱝ ᱮᱱ ᱠᱷᱟᱡ ᱫᱚ, ᱛᱟᱭᱱᱚᱢ ᱛᱮᱫᱚ ᱩᱱᱤ ᱢᱟᱹᱭᱡᱤᱣ ᱫᱚ ᱚᱱᱟ ᱠᱚᱫᱚ ᱵᱟᱭ ᱠᱟᱹᱢᱤ ᱫᱟᱲᱮᱭᱟᱜ ᱠᱟᱱᱟ᱾ ᱟᱨ ᱚᱱᱟ ᱠᱚ ᱟᱰᱮ ᱯᱟᱥᱮ ᱨᱮᱱ ᱟᱭᱢᱟ ᱠᱤᱥᱟᱹᱬ ᱦᱚᱲ ᱫᱚ ᱚᱱᱟ ᱠᱚ ᱵᱟᱰᱟᱭ ᱠᱮᱫᱟ ᱡᱮ ᱠᱤ ᱱᱩᱭ ᱢᱟᱹᱭᱡᱤᱣ ᱠᱷᱚᱡ ᱱᱚᱣᱟ ᱵᱷᱟᱹᱵᱟᱹᱣ ᱨᱮᱭᱟᱜ, ᱵᱷᱚᱵᱤᱥᱥᱚᱵᱟᱱᱤ ᱨᱮᱭᱟᱜ ᱟᱛᱢᱟ ᱫᱚ ᱩᱰᱩᱝ ᱮᱱᱟ᱾ ᱟᱫᱚ ᱯᱚᱭᱥᱟ ᱠᱚ ᱨᱳᱡᱽᱜᱟᱨ ᱫᱚ ᱵᱚᱱᱫ ᱮᱱ ᱛᱟᱠᱚᱣᱟ, ᱩᱱᱠᱩ ᱯᱚᱭᱥᱟ ᱵᱟᱠᱚ ᱠᱟᱢᱟᱣ ᱫᱟᱲᱮᱭᱟᱜ ᱠᱟᱱᱟ᱾ ᱟᱫᱚ ᱠᱚ ᱨᱟᱸᱜᱟᱣᱱᱟ, ᱯᱟᱹᱣᱩᱞ ᱟᱨ ᱥᱤᱞᱟᱥ ᱩᱯᱚᱨ ᱛᱮ ᱮᱠᱫᱚᱢ ᱠᱚ ᱨᱟᱸᱜᱟᱣᱱᱟ, ᱟᱨ ᱱᱩᱠᱤᱱ ᱫᱚ ᱠᱚ ᱥᱟᱵ ᱠᱮᱫ ᱠᱤᱱᱟᱹ ᱟᱨ ᱮᱠᱫᱚᱢ ᱠᱚ ᱫᱟᱞ ᱠᱮᱫ ᱠᱤᱱᱟᱹ᱾ ᱟᱨ ᱫᱟᱞ ᱠᱟᱛᱮ ᱠᱚ ᱪᱮᱠᱟ ᱠᱮᱫᱟ? ᱠᱟᱹᱫ ᱚᱲᱟᱜ ᱨᱮᱠᱚ ᱟᱫᱮᱨ ᱠᱟᱜ ᱠᱤᱱᱟᱹ᱾ ᱠᱟᱹᱫ ᱚᱲᱟᱜ ᱨᱮ ᱯᱟᱹᱣᱩᱞ ᱟᱨ ᱥᱤᱞᱟᱥ ᱫᱚᱠᱚ ᱟᱫᱮᱨ ᱠᱮᱫ ᱠᱤᱱᱟᱹ᱾ ᱪᱮᱫᱟᱜ ᱛᱮ? ᱪᱮᱫᱟᱜ ᱩᱱᱠᱩᱣᱟᱜ ᱨᱳᱡᱽᱜᱟᱨ ᱵᱚᱱᱫ ᱮᱱᱟ᱾ ᱩᱱᱤ ᱢᱟᱹᱭᱡᱤᱣ, ᱚᱠᱚᱭ ᱫᱚ ᱵᱷᱟᱹᱣᱟᱹᱭ ᱨᱮᱭᱟᱜ ᱟᱛᱢᱟᱭ ᱵᱚᱞᱚ ᱟᱠᱟᱱ ᱛᱟᱦᱮᱸᱫ, ᱩᱱᱤ ᱨᱮ ᱛᱟᱦᱮᱸ ᱠᱟᱱ, ᱩᱱᱤ ᱫᱚ ᱯᱟᱹᱣᱩᱞ ᱫᱚᱭ ᱩᱰᱩᱝ ᱠᱟᱫᱮᱭᱟ᱾ ᱩᱱᱤ ᱫᱚ ᱜᱟᱞᱟᱛ ᱛᱟᱹᱨᱤᱠᱟ ᱛᱮ᱾ ᱟᱫᱚ ᱪᱮᱫᱟᱜ ᱱᱚᱰᱮ ᱢᱤᱫᱴᱮᱡ ᱠᱩᱠᱞᱤ ᱦᱤᱡᱩᱜ ᱠᱟᱱᱟ, ᱪᱮᱫᱟᱜ ᱚᱱᱟ ᱟᱛᱢᱟᱭ ᱩᱰᱩᱝ ᱠᱮᱫᱟ ᱯᱟᱹᱣᱩᱞ ᱫᱚ? ᱪᱮᱫᱟᱜ ᱛᱮ? ᱯᱚᱭᱥᱟ, ᱴᱟᱠᱟ ᱵᱤᱡᱽᱱᱮᱥ ᱞᱮᱠᱟ ᱢᱤᱫᱴᱮᱱ ᱚᱱᱟ ᱫᱚᱠᱚ ᱵᱮᱱᱟᱣ ᱟᱠᱟᱫ ᱛᱟᱦᱮᱸᱧᱟ᱾ ᱟᱫᱚ ᱛᱮᱦᱮᱧ ᱦᱚᱸ ᱫᱷᱟᱹᱨᱛᱤ ᱛᱟᱲᱟᱢ ᱴᱩᱸᱰᱟᱹ ᱨᱮ ᱡᱩᱫᱤ ᱟᱢᱟᱜ ᱡᱤᱭᱚᱱ ᱨᱮᱦᱚᱸ ᱵᱷᱚᱨ ᱢᱮᱱᱟᱜ ᱠᱷᱟᱡ, ᱦᱚᱲ ᱠᱚᱴᱷᱮᱱ ᱴᱟᱠᱟ ᱯᱚᱭᱥᱟ ᱡᱩᱫᱤ ᱟᱢᱮᱢ ᱦᱟᱛᱟᱣᱮᱫ ᱠᱟᱱ ᱠᱷᱟᱡ, ᱚᱱᱟ ᱫᱚ ᱤᱥᱥᱚᱨ ᱱᱚᱡᱚᱨ ᱨᱮᱫᱚ ᱢᱚᱡᱟᱜ ᱫᱚ ᱵᱟᱝ ᱠᱟᱱᱟ᱾ ᱟᱨ ᱱᱩᱠᱤᱱ ᱯᱟᱹᱣᱩᱞ ᱟᱨ ᱥᱤᱞᱟᱥ ᱫᱚ ᱠᱟᱹᱛ ᱚᱲᱟᱜ ᱨᱮᱠᱚ ᱵᱷᱚᱨᱟᱣ ᱠᱮᱫ ᱠᱤᱱᱟᱹ ᱟᱨ ᱠᱚ ᱫᱟᱞ ᱠᱮᱫ ᱠᱤᱱᱟᱹ ᱟᱨ ᱟᱹᱰᱤ ᱠᱚᱥᱴᱚ, ᱠᱟᱹᱛ ᱚᱲᱟᱜ ᱨᱮ ᱮᱠᱫᱚᱢ ᱠᱚ ᱠᱚᱥᱴᱚ ᱠᱮᱫ ᱠᱤᱱᱟᱹ, ᱮᱠᱫᱚᱢ ᱛᱤ ᱡᱟᱸᱜᱟ ᱠᱚ ᱥᱤᱠᱲᱤ ᱠᱮᱫ ᱛᱟᱹᱠᱤᱱᱟ ᱟᱨ ᱯᱟᱴᱨᱟ ᱨᱮᱭᱟᱜ ᱞᱮᱠᱟ ᱤᱭᱟᱹ ᱠᱚ ᱵᱮᱱᱟᱣ ᱠᱟᱜ ᱛᱟᱦᱮᱸᱱᱟ, ᱚᱱᱟ ᱨᱮᱠᱚ ᱵᱷᱚᱨᱟᱣ ᱠᱟᱜ ᱠᱤᱱᱟ, ᱡᱮᱢᱚᱱ ᱛᱤ ᱡᱟᱸᱜᱟ ᱦᱚᱸ ᱟᱞᱚ ᱠᱤᱱ ᱞᱟᱲᱟᱣ ᱫᱟᱲᱮᱭᱟᱜ ᱦᱟᱱᱛᱮ ᱱᱟᱛᱮ᱾ ᱟᱨ ᱚᱱᱠᱟ ᱛᱮᱜᱮ ᱱᱟᱹᱞᱤ, ᱫᱟᱜ ᱨᱮᱭᱟᱜ ᱱᱟᱹᱞᱤ ᱦᱚᱸ ᱠᱟᱹᱛ ᱚᱲᱟᱜ ᱥᱮᱫ ᱞᱮᱠᱟ ᱛᱮᱜᱮ ᱯᱟᱨᱚᱢᱚᱜ ᱠᱟᱱ ᱛᱟᱦᱮᱸᱱᱟ ᱟᱨ ᱚᱱᱟ ᱦᱚᱸ ᱥᱚ ᱠᱟᱱ ᱛᱟᱦᱮᱸᱱᱟ᱾ ᱩᱱᱟᱹᱜ ᱠᱚᱥᱴᱚ, ᱩᱱᱟᱹᱜ ᱵᱟᱹᱲᱤᱡ ᱡᱟᱭᱜᱟ ᱨᱮᱠᱚ ᱫᱚᱦᱚ ᱟᱠᱟᱫ ᱠᱤᱱᱟ᱾ ᱟᱨ ᱛᱚᱵᱮ ᱠᱚ ᱧᱮᱞ ᱫᱟ ᱛᱟᱞᱟ ᱧᱤᱫᱟᱹ, 25 ᱠᱟᱹᱞᱤ ᱨᱮᱵᱚᱱ ᱯᱟᱲᱦᱟᱣ ᱞᱮᱠᱷᱟᱱ, ᱢᱮᱱᱠᱷᱟᱱ ᱛᱟᱞᱟ ᱧᱤᱫᱟᱹ ᱜᱟᱱ ᱯᱟᱹᱣᱩᱞ ᱟᱨ ᱥᱤᱞᱟᱥ ᱫᱚᱠᱤᱱ ᱠᱚᱭ ᱡᱚᱝ ᱠᱟᱱ ᱟᱨ ᱤᱥᱥᱚᱨ ᱠᱤᱱ ᱥᱮᱨᱮᱧ ᱥᱟᱨᱦᱟᱣᱮ ᱠᱟᱱ ᱛᱟᱦᱮᱸ ᱠᱟᱱᱟ ᱟᱨ ᱠᱟᱹᱭᱫᱤ ᱠᱚᱫᱚ ᱠᱚ ᱟᱛᱮᱱ ᱠᱟᱜ ᱛᱟᱦᱮᱸᱧᱟ᱾ ᱛᱟᱞᱟ ᱧᱤᱫᱟᱹ ᱪᱮᱫ ᱠᱤᱱ ᱪᱤᱠᱟᱭᱫᱟ? ᱱᱩᱠᱤᱱ ᱫᱚ ᱤᱥᱥᱚᱨ ᱠᱤᱱ ᱥᱟᱨᱦᱟᱣ ᱫᱮ ᱠᱟᱱᱟ ᱟᱨ ᱠᱤᱱ ᱠᱚᱭ ᱡᱚᱝ ᱫᱟ᱾ ᱟᱨ ᱠᱟᱹᱭᱫᱤ ᱠᱚ ᱛᱤᱱᱟᱹᱜ ᱠᱚ ᱛᱟᱦᱮᱸ ᱠᱟᱱ ᱚᱸᱰᱮ ᱡᱮᱞ ᱚᱲᱟᱜ ᱨᱮ, ᱠᱟᱹᱭᱫᱤ ᱠᱚ ᱛᱤᱱᱟᱹᱜ ᱠᱚ ᱛᱟᱦᱮᱸ ᱠᱟᱱ, ᱩᱱᱠᱩ ᱫᱚᱠᱚ ᱟᱛᱮᱱ ᱠᱟᱜ ᱠᱤᱱᱟᱹ᱾ ᱟᱨ ᱫᱷᱟᱹᱨᱛᱤ ᱫᱚ ᱚᱱᱟ ᱯᱟᱴ ᱨᱮ ᱚᱞ ᱠᱟᱱᱟ, ᱟᱨ ᱟᱪᱠᱟ ᱜᱮ ᱢᱤᱫᱴᱮᱱ ᱫᱷᱟᱹᱨᱛᱤ ᱫᱚ ᱫᱟᱞᱫᱟᱞᱟᱣ ᱮᱱᱟ ᱟᱨ ᱚᱱᱟ ᱠᱟᱹᱛ ᱚᱲᱟᱜ ᱨᱮᱭᱟᱜ ᱠᱩᱞᱩᱯ ᱦᱚᱸ ᱨᱟᱹᱯᱩᱫ ᱮᱱᱟ, ᱥᱤᱨᱯᱤᱧ ᱨᱟᱹᱯᱩᱫ ᱮᱱᱟ, ᱜᱚᱴᱟ ᱫᱚ ᱞᱟᱲᱟᱣ ᱮᱱᱟ᱾ ᱟᱨ ᱠᱟᱹᱛ ᱚᱲᱟᱜ ᱨᱮᱭᱟᱜ ᱚᱱᱟ ᱫᱩᱣᱟᱹᱨ ᱚᱠᱟ ᱜᱮᱴ ᱛᱟᱦᱮᱸ ᱠᱟᱱ, ᱚᱱᱟ ᱫᱚ ᱡᱷᱤᱡ ᱮᱱᱟ᱾ ᱡᱷᱤᱡ ᱮᱱ ᱠᱷᱟᱡ ᱚᱸᱰᱮ ᱚᱠᱚᱭ ᱫᱚᱨᱚᱜᱟᱭ ᱛᱟᱦᱮᱸ ᱠᱟᱱ, ᱚᱸᱰᱮ ᱥᱤᱯᱟᱹᱦᱤ ᱛᱟᱦᱮᱸ ᱠᱟᱱ ᱦᱚᱨᱦᱚᱭᱤᱡ, ᱩᱱᱤ ᱫᱚ ᱧᱩᱛ ᱮᱱᱟ, ᱧᱩᱛ ᱮᱱᱟ ᱟᱨ ᱞᱟᱲᱟᱣ ᱮᱱᱟ ᱟᱨ ᱥᱤᱨᱯᱤᱧ ᱦᱚᱸ ᱡᱷᱤᱡ ᱮᱱᱟ᱾ ᱟᱫᱚᱭ ᱡᱟᱹᱯᱤᱫ ᱠᱟᱜ ᱛᱟᱦᱮᱸᱧᱟ ᱩᱱᱤ ᱫᱚᱨᱚᱜᱟ, ᱩᱱᱤ ᱦᱚᱨᱦᱚᱭᱤᱡ, ᱩᱱᱤ ᱫᱚ ᱵᱮᱨᱮᱫ ᱠᱟᱛᱮ ᱮ ᱧᱮᱞ ᱠᱮᱫ ᱠᱷᱟᱱ ᱥᱤᱨᱯᱤᱧ ᱢᱟ ᱡᱷᱤᱡ ᱜᱮ᱾ ᱟᱫᱚ ᱩᱱᱤ ᱫᱚ ᱟᱭᱟᱜ ᱛᱟᱨᱣᱟᱲᱤ ᱥᱟᱵ ᱠᱟᱛᱮ ᱜᱩᱡᱩᱜ ᱞᱟᱹᱜᱤᱫ ᱮ ᱪᱟᱞᱟᱜ ᱠᱟᱱ ᱛᱟᱦᱮᱸᱧᱟ᱾ ᱪᱮᱫᱟᱜ? ᱪᱮᱫ ᱤᱭᱟᱹᱛᱮ? ᱪᱮᱫᱟᱜ ᱛᱮ ᱢᱮᱱᱫᱟ, ᱡᱚᱛᱚ ᱠᱟᱹᱫᱤ ᱫᱚᱠᱚ ᱫᱟᱹᱲ ᱠᱮᱫᱟ ᱟᱨ ᱩᱱᱤ ᱠᱚ ᱚᱰᱟᱨ ᱫᱤ ᱛᱟᱦᱮᱸᱧᱟ, ᱩᱱᱤ ᱠᱚ ᱢᱮᱛᱟᱣ ᱫᱮ ᱛᱟᱦᱮᱸᱧᱟ, "ᱢᱚᱡᱽ ᱛᱮ ᱱᱩᱠᱤᱱ ᱮᱢ ᱦᱚᱨᱦᱚ ᱠᱤᱱᱟ᱾" ᱢᱮᱱᱠᱷᱟᱱ ᱛᱤᱱᱨᱮ ᱩᱱᱤ ᱜᱩᱡᱩᱜ ᱮ ᱪᱟᱞᱟᱜ ᱠᱟᱱ ᱛᱟᱦᱮᱸᱧᱟ, ᱯᱟᱹᱣᱩᱞ ᱟᱨ ᱥᱤᱞᱟᱥ ᱠᱤᱱ ᱢᱮᱱ ᱠᱮᱫᱟ, "ᱟᱞᱚ, ᱟᱢᱟᱜ ᱡᱤᱣᱤ ᱟᱢᱛᱮ ᱟᱞᱚᱢ ᱱᱚᱥᱴᱚᱭ ᱛᱟᱢᱟ, ᱟᱞᱮ ᱫᱚ ᱡᱚᱛᱚ ᱢᱮᱱᱟᱜ ᱞᱮᱜᱮᱭᱟ᱾" ᱛᱚᱵᱮ ᱱᱚᱰᱮ ᱢᱤᱫᱴᱮᱱ ᱟᱹᱰᱤ ᱢᱟᱨᱟᱝ ᱦᱟᱦᱟᱲᱟ ᱠᱟᱹᱢᱤ ᱩᱱᱤ ᱥᱤᱯᱟᱹᱦᱤ ᱫᱚᱭ ᱧᱮᱞ ᱫᱟ, ᱪᱮᱫ ᱞᱮᱠᱟ ᱤᱥᱥᱚᱨ ᱨᱮ ᱩᱱᱠᱤᱱ ᱫᱚᱠᱤᱱ ᱵᱷᱚᱨᱥᱟᱭᱮᱱᱟ, ᱪᱮᱫ ᱞᱮᱠᱟ ᱤᱥᱥᱚᱨ ᱠᱤᱱ ᱦᱚᱦᱚ ᱟᱫᱮᱭᱟ, ᱟᱨ ᱚᱸᱰᱮ ᱠᱟᱹᱫᱤ ᱠᱚ ᱛᱤᱱᱟᱹᱜ ᱠᱚ ᱛᱟᱦᱮᱸ ᱠᱟᱱᱟ, ᱡᱚᱛᱚ ᱠᱚ ᱧᱮᱞ ᱠᱮᱫᱟ, ᱥᱟᱹᱨᱤᱜᱮ ᱱᱩᱠᱤᱱ ᱨᱮᱱ ᱤᱥᱥᱚᱨ ᱫᱚ ᱟᱹᱰᱤ ᱫᱟᱲᱮᱭᱤᱡ ᱠᱟᱱᱟᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱟᱭᱱᱚᱢ ᱛᱮ ᱯᱟᱹᱣᱩᱞ ᱟᱨ ᱥᱤᱞᱟᱥ ᱫᱚᱠᱚ ᱩᱰᱩᱝ ᱠᱟᱜ ᱠᱤᱱᱟ ᱟᱨ ᱠᱚ ᱟᱲᱟᱜ ᱠᱟᱜ ᱠᱤᱱᱟ ᱡᱮᱦᱮᱞ ᱠᱷᱚᱡ᱾ ᱛᱚᱵᱮ ᱱᱚᱣᱟ ᱯᱟᱴ ᱨᱮᱵᱚᱱ ᱧᱮᱞ ᱫᱟ, ᱤᱥᱥᱚᱨ ᱫᱚ ᱛᱤᱱ ᱢᱟᱨᱟᱝ ᱫᱩᱞᱟᱹᱲ ᱮ ᱥᱚᱫᱚᱨ ᱫᱟ ᱟᱨ ᱪᱮᱫ ᱞᱮᱠᱟᱭ ᱚᱣᱟᱨᱮᱫ ᱠᱤᱱᱟ᱾ ᱩᱱᱠᱤᱱ ᱫᱚ ᱱᱚᱰᱮ ᱵᱚᱱ ᱧᱮᱞ ᱠᱮᱭᱟ, ᱩᱱᱤ ᱱᱚᱰᱮ ᱥᱤᱠᱷᱟᱹᱣᱱᱟ ᱵᱚᱱ ᱧᱟᱢ ᱫᱟ, ᱩᱱᱤ ᱢᱟᱹᱭᱡᱤ ᱠᱚ ᱚᱠᱚᱭ ᱫᱚ ᱵᱷᱟᱹᱵᱟᱹᱭ ᱨᱮᱭᱟᱜ ᱟᱛᱢᱟᱭ ᱥᱟᱵ ᱠᱮᱫᱮ ᱛᱟᱦᱮᱸᱱᱟ, ᱩᱱᱤ ᱫᱚ ᱦᱚᱲ ᱠᱚᱣᱟᱜ ᱵᱷᱚᱵᱤᱥᱥᱚᱵᱟᱱᱤᱭᱮᱫ ᱠᱟᱱ ᱛᱟᱦᱮᱸᱫ, ᱩᱱᱟᱹᱜ ᱦᱟᱹᱵᱤᱡ ᱢᱟ ᱴᱷᱤᱠ ᱜᱮ, ᱢᱮᱱᱠᱷᱟᱱ ᱩᱱᱤ ᱨᱮᱱ ᱠᱤᱥᱟᱹᱬ ᱠᱚᱫᱚ ᱯᱚᱭᱥᱟ ᱠᱚ ᱦᱟᱛᱟᱣᱮᱫ ᱠᱟᱱ ᱛᱟᱦᱮᱸᱱᱟ ᱵᱚᱫᱚᱞ ᱛᱮ, ᱟᱨ ᱠᱚ ᱠᱤᱥᱟᱹᱬᱚᱜ ᱠᱟᱱ ᱛᱟᱦᱮᱸᱱᱟ, ᱟᱨ ᱟᱭᱢᱟ ᱴᱟᱠᱟ ᱯᱚᱭᱥᱟ᱾ ᱩᱱᱤ ᱢᱟᱹᱭᱡᱤ ᱫᱚ ᱦᱚᱲ ᱠᱚᱣᱟᱜ ᱵᱷᱚᱵᱤᱥᱥᱚᱵᱟᱱᱤᱭᱮᱫ ᱠᱟᱱ ᱛᱟᱦᱮᱸᱱᱟ, ᱟᱨ ᱚᱱᱠᱟ ᱞᱮᱠᱟᱛᱮ ᱦᱚᱲ ᱠᱚᱠᱚ ᱵᱤᱥᱣᱟᱹᱥᱚᱜ ᱠᱟᱱ ᱛᱟᱦᱮᱸᱱᱟ, ᱟᱨ ᱵᱚᱫᱚᱞ ᱛᱮ ᱯᱚᱭᱥᱟ ᱠᱚ ᱮᱢᱚᱜ ᱠᱟᱱ ᱛᱟᱦᱮᱸᱱᱟ᱾ ᱟᱨ ᱱᱚᱝᱠᱟ ᱞᱮᱠᱟᱛᱮ ᱩᱱᱤ ᱠᱟᱹᱢᱲᱤ ᱠᱩᱲᱤ ᱨᱮᱱ ᱠᱤᱥᱟᱹᱬ ᱠᱚᱫᱚ ᱮᱠᱫᱚᱢ ᱠᱚ ᱠᱤᱥᱟᱹᱬᱚᱜ ᱠᱟᱱ ᱛᱟᱦᱮᱸᱱᱟ, ᱟᱭᱢᱟ ᱯᱚᱭᱥᱟ ᱠᱚ ᱨᱳᱡᱽᱜᱟᱨ ᱠᱟᱜ ᱛᱟᱦᱮᱸᱱᱟ᱾ ᱤᱥᱥᱚᱨ ᱫᱚ ᱚᱱᱟ ᱵᱟᱭ ᱠᱩᱥᱤᱭᱟᱜ ᱠᱟᱱ ᱛᱟᱦᱮᱸᱱᱟ᱾ ᱟᱨ ᱚᱱᱟ ᱛᱮᱜᱮ ᱯᱟᱹᱣᱩᱞ ᱟᱨ ᱥᱤᱞᱟᱥ ᱨᱮ ᱢᱤᱫᱴᱮᱱ ᱦᱩᱫᱤᱥ ᱦᱮᱡ ᱮᱱᱟ, ᱢᱤᱫᱴᱮᱱ ᱩᱥᱠᱩᱨ ᱠᱤᱱ ᱧᱟᱢ ᱠᱮᱫᱟ ᱤᱥᱥᱚᱨ ᱥᱮᱫ ᱠᱷᱚᱱ, ᱡᱮ ᱠᱤ ᱱᱚᱣᱟ ᱫᱚ ᱢᱚᱡᱟᱜ ᱫᱚ ᱵᱟᱝ ᱠᱟᱱᱟ᱾ ᱟᱨ ᱚᱱᱟ ᱟᱛᱢᱟ ᱫᱚ, ᱩᱱᱤ ᱨᱮ ᱚᱠᱟ ᱟᱛᱢᱟ ᱛᱟᱦᱮᱸ ᱠᱟᱱ, ᱩᱱᱤ ᱫᱚᱠᱤᱱ ᱩᱰᱩᱝ ᱠᱮᱫᱮᱭᱟ᱾ ᱟᱫᱚ ᱱᱚᱝᱠᱟ ᱜᱮ ᱛᱮᱦᱮᱧ ᱱᱚᱣᱟ ᱠᱷᱚᱡ ᱩᱱᱤ ᱢᱟᱹᱭᱡᱤ ᱠᱚᱣᱟᱜ ᱚᱠᱟᱨᱮ ᱛᱟᱦᱮᱸ ᱠᱟᱱ ᱚᱱᱟ ᱟᱛᱢᱟ, ᱚᱱᱟ ᱠᱷᱚᱡ ᱢᱤᱫᱴᱮᱱ ᱢᱟᱹᱭᱡᱤ ᱠᱷᱚᱡ ᱥᱤᱠᱷᱟᱹᱣᱱᱟ ᱵᱚᱱ ᱧᱟᱢ ᱮᱫᱟ᱾ ᱛᱮᱦᱮᱧ ᱦᱚᱸ ᱤᱥᱥᱚᱨ ᱥᱮᱫ ᱠᱷᱚᱡ ᱵᱷᱚᱨ ᱟᱨ ᱥᱟᱹᱦᱟᱹᱭ ᱡᱟᱦᱟᱱᱟᱜ ᱟᱵᱚ ᱵᱚᱱ ᱧᱟᱢᱮᱫ ᱠᱟᱱ ᱠᱷᱟᱡ, ᱵᱚᱫᱚᱞ ᱛᱮ ᱦᱩᱲᱩ ᱪᱟᱣᱞᱮ, ᱵᱚᱫᱚᱞ ᱛᱮ ᱴᱟᱠᱟ ᱯᱚᱭᱥᱟ, ᱵᱚᱫᱚᱞ ᱛᱮ ᱡᱟᱦᱟᱱᱟᱜ ᱰᱳᱱᱮᱥᱚᱱ ᱦᱟᱛᱟᱣ ᱫᱚ ᱩᱪᱤᱛ ᱵᱟᱝ ᱠᱟᱱᱟ᱾ ᱱᱚᱣᱟ ᱫᱚ ᱤᱥᱥᱚᱨ ᱵᱟᱭ ᱢᱮᱱᱫᱟ᱾ ᱤᱥᱥᱚᱨ ᱫᱚᱭ ᱢᱮᱱᱫᱟ, ᱵᱤᱱᱟᱹ ᱫᱟᱢ ᱛᱮ ᱵᱷᱚᱨ ᱦᱟᱛᱟᱣ ᱢᱮ᱾ ᱵᱤᱱᱟᱹ ᱫᱟᱢ ᱛᱮ, ᱥᱚᱥᱛᱚᱨ ᱨᱮ ᱢᱮᱛᱟ ᱵᱚᱱ ᱠᱟᱱᱟ, ᱵᱤᱱᱟᱹ ᱫᱟᱢ ᱛᱮ ᱤᱥᱥᱚᱨᱟᱜ ᱵᱷᱚᱨ ᱟᱛᱟᱝ ᱢᱮ ᱟᱢ᱾ ᱟᱨ ᱯᱟᱹᱣᱩᱞ ᱟᱨ ᱥᱤᱞᱟᱥᱟᱜ ᱵᱤᱥᱣᱟᱹᱥ ᱱᱚᱰᱮ ᱵᱚᱱ ᱧᱮᱞ ᱮᱫᱟ᱾ ᱛᱤᱱᱨᱮ ᱡᱮᱞ ᱚᱲᱟᱜ ᱠᱚ ᱵᱷᱚᱨᱟᱣ ᱠᱮᱫ ᱠᱤᱱᱟ ᱟᱨ ᱚᱸᱰᱮᱱᱤᱡ ᱥᱤᱯᱟᱹᱦᱤ, ᱩᱱᱤ ᱫᱚᱨᱚᱜᱟ ᱫᱚᱠᱚ ᱚᱰᱟᱨ ᱫᱮᱭᱟ, ᱟᱹᱰᱤ ᱢᱚᱡᱽ ᱛᱮ ᱧᱮᱞ ᱠᱤᱱ ᱢᱮ᱾ ᱟᱨ ᱥᱟᱹᱨᱤᱜᱮ ᱛᱟᱞᱟ ᱧᱤᱫᱟᱹ ᱩᱱᱠᱤᱱ ᱠᱤᱱ ᱠᱚᱭ ᱡᱚᱝ ᱫᱟ, ᱟᱨ ᱧᱩᱛᱩᱜ ᱠᱟᱱᱟ, ᱟᱨ ᱫᱷᱟᱹᱨᱛᱤ ᱫᱚ ᱞᱟᱲᱟᱜ ᱠᱟᱱᱟ, ᱟᱨ ᱠᱟᱹᱛ ᱚᱲᱟᱜ ᱨᱮᱭᱟᱜ ᱥᱤᱨᱯᱤᱧ ᱫᱚ ᱟᱹᱰᱤ ᱢᱟᱨᱟᱝ ᱜᱚᱴᱟ ᱡᱷᱤᱡᱩᱜ ᱠᱟᱱᱟ᱾ ᱟᱨ ᱢᱤᱢᱤᱫ ᱠᱟᱹᱫᱤ ᱠᱚᱫᱚ ᱚᱸᱰᱮ ᱠᱚ ᱧᱮᱞ ᱫᱟ, ᱥᱤᱞᱟᱥ ᱟᱨ ᱯᱟᱹᱣᱩᱞ ᱫᱚ ᱪᱮᱫ ᱞᱮᱠᱟ ᱠᱤᱱ ᱠᱚᱭ ᱡᱚᱝ ᱠᱮᱫᱟ ᱟᱨ ᱪᱮᱫ ᱞᱮᱠᱟ ᱩᱱᱠᱤᱱᱟᱜ ᱠᱚᱭ ᱡᱚᱝ ᱨᱮ ᱦᱟᱦᱟᱲᱟ ᱠᱟᱹᱢᱤ ᱩᱫᱩᱜ ᱮᱱᱟ᱾ ᱫᱩᱞᱟᱹᱲᱤᱭᱟᱹ ᱵᱚᱭᱦᱟ ᱢᱤᱥᱨᱟ, ᱠᱟᱹᱛ ᱚᱲᱟᱜ ᱛᱮᱦᱮᱧ ᱟᱢ ᱦᱩᱫᱤᱥ ᱞᱮᱜᱟᱭ ᱢᱮ᱾ ᱡᱮᱦᱮᱞ ᱨᱮ ᱛᱮᱦᱮᱧ ᱟᱭᱢᱟ ᱦᱚᱲ ᱢᱮᱱᱟᱜ ᱠᱚᱣᱟ, ᱚᱱᱟ ᱡᱮᱦᱮᱞ ᱨᱮᱫᱚ ᱡᱟᱦᱟᱱᱟᱜ ᱥᱟᱹᱫᱷᱤᱱ ᱛᱮᱫ ᱫᱚ ᱵᱟᱹᱱᱩᱜᱼᱟ᱾ ᱚᱸᱰᱮ ᱫᱚ ᱡᱟᱹᱥᱛᱤᱢ ᱵᱟᱫᱢᱟᱥᱤ ᱠᱷᱟᱡ ᱠᱚ ᱛᱟᱞ ᱢᱮᱭᱟ᱾ ᱟᱨ ᱟᱹᱰᱤ ᱠᱚᱥᱴᱚ ᱠᱚ ᱮᱢᱟᱢᱟ᱾ ᱟᱨ ᱚᱸᱰᱮ ᱫᱚ ᱟᱢᱟᱜ ᱢᱚᱱᱮ ᱞᱮᱠᱟ ᱵᱟᱢ ᱡᱚᱢ ᱫᱟᱲᱮᱭᱟᱜᱼᱟ, ᱪᱮᱫ ᱡᱚᱢ ᱠᱚ ᱮᱢᱟᱢᱟ ᱚᱱᱟᱜᱮ ᱡᱚᱢ ᱦᱩᱭᱩᱜᱼᱟ᱾ ᱟᱨ ᱚᱸᱰᱮ ᱫᱚ ᱟᱹᱰᱤ ᱥᱟᱱᱛᱷᱟᱣ ᱢᱮᱱᱟᱜᱼᱟ, ᱛᱷᱚᱲᱟ ᱜᱟᱱ ᱡᱟᱦᱟᱸᱭ ᱵᱟᱫᱢᱟᱥᱤᱭᱮᱫ ᱠᱟᱱ ᱠᱷᱟᱱ ᱟᱹᱰᱤ ᱯᱟᱱᱤᱥᱢᱮᱱᱴ ᱠᱚ ᱮᱢᱟ ᱠᱚ ᱠᱟᱱᱟ᱾ ᱡᱮᱦᱮᱞ ᱚᱲᱟᱜ ᱨᱮ ᱡᱟᱦᱟᱸᱭ ᱟᱹᱰᱤ ᱵᱟᱫᱢᱟᱥ ᱟᱨ ᱵᱟᱹᱲᱤᱡ ᱟᱜ ᱠᱟᱹᱢᱤᱭᱮᱫ ᱠᱟᱱ ᱠᱷᱟᱡ, ᱩᱱᱤ ᱫᱚ ᱥᱮᱞ ᱨᱮᱠᱚ ᱵᱷᱚᱨᱟᱣ, ᱥᱮᱞ ᱢᱮᱛᱟᱜ ᱢᱮ ᱟᱹᱰᱤ ᱠᱟᱹᱴᱤᱡ ᱚᱲᱟᱜ ᱨᱮᱠᱚ ᱵᱷᱚᱨᱟᱣᱮᱭᱟ᱾ ᱩᱱᱤ ᱫᱚ ᱛᱤᱸᱜᱩ ᱦᱚᱸ ᱵᱟᱭ ᱡᱩᱛᱩᱜᱼᱟ, ᱫᱩᱲᱩᱵ ᱦᱚᱸ ᱢᱚᱡᱽ ᱛᱮ ᱵᱟᱭ ᱡᱩᱛᱩᱜᱼᱟ, ᱤᱸᱜᱩᱫ ᱦᱚᱸ ᱢᱚᱡᱽ ᱛᱮ ᱵᱟᱭ ᱡᱩᱛᱩᱜᱼᱟ᱾ ᱛᱚᱵᱮ ᱟᱹᱰᱤ ᱠᱚᱥᱴᱚᱣᱟᱜ ᱠᱟᱱᱟ ᱠᱟᱹᱛ ᱚᱲᱟᱜ᱾ ᱚᱸᱰᱮ ᱚᱠᱟ ᱠᱟᱹᱛ ᱚᱲᱟᱜ ᱨᱮ ᱡᱟᱦᱟᱸᱭ ᱢᱤᱫ ᱫᱚᱢ ᱵᱚᱞᱚᱜ ᱠᱟᱱ ᱠᱷᱟᱡ, ᱚᱸᱰᱮ ᱫᱚ ᱥᱚᱢᱟᱡᱽ ᱠᱷᱚᱡ ᱚᱞᱚᱜᱮᱫ ᱢᱮ ᱠᱟᱱᱟ, ᱥᱚᱢᱟᱡᱽ ᱠᱷᱚᱡ ᱡᱩᱫᱟᱹᱭᱮᱫ ᱢᱮ ᱠᱟᱱᱟ, ᱟᱢᱟᱜ ᱜᱷᱟᱨᱚᱸᱡᱽ ᱠᱷᱚᱡ, ᱟᱢᱨᱮᱱ ᱜᱤᱫᱟᱹᱨ ᱯᱤᱫᱟᱹᱨ ᱠᱷᱚᱡ, ᱟᱢᱟᱜ ᱯᱚᱨᱤᱵᱟᱨ ᱠᱷᱚᱡ, ᱜᱚ ᱵᱟᱵᱟ ᱠᱷᱚᱡ ᱵᱷᱮᱜᱟᱨ ᱠᱟᱛᱮ ᱢᱤᱫᱴᱤᱡ ᱡᱩᱫᱟᱹ ᱡᱟᱭᱜᱟ ᱨᱮᱭ ᱫᱚᱦᱚᱭᱮᱫ ᱢᱮᱭᱟ᱾ ᱚᱸᱰᱮ ᱫᱚ ᱪᱟᱨᱚ ᱛᱚᱨᱚᱯ ᱮᱥᱮᱫ ᱜᱮ ᱛᱟᱦᱮᱱ ᱠᱟᱱᱟ, ᱦᱚᱲ ᱠᱚ ᱛᱩᱞᱩᱡ ᱵᱟᱢ ᱧᱟᱯᱟᱢ ᱫᱟᱲᱮᱭᱟᱜᱼᱟ᱾ ᱚᱸᱰᱮ ᱫᱚ ᱟᱢᱟᱜ ᱢᱮᱱᱴᱟᱞᱤᱴᱤ, ᱟᱢᱟᱜ ᱦᱩᱫᱤᱥ ᱠᱚ ᱚᱱᱟ ᱡᱮᱦᱮᱞ ᱚᱲᱟᱜ ᱨᱮᱫᱚ ᱮᱠᱫᱚᱢ ᱛᱮᱜᱮ ᱵᱚᱫᱚᱞ ᱪᱟᱵᱟᱜᱼᱟ᱾ ᱛᱚᱵᱮ ᱟᱨ ᱟᱹᱰᱤ ᱵᱷᱟᱵᱽᱱᱟ ᱛᱮ ᱟᱢᱟᱜ ᱢᱚᱱ ᱚᱱᱛᱚᱨ ᱫᱚ ᱯᱮᱨᱮᱡᱚᱜ ᱛᱟᱢᱟ᱾ ᱱᱩᱠᱤᱱ ᱯᱟᱹᱣᱩᱞ ᱟᱨ ᱥᱤᱞᱟᱥ ᱦᱚᱸ ᱱᱤᱛᱚᱜ ᱫᱚ ᱚᱱᱮ ᱢᱟᱹᱭᱡᱤ ᱠᱚ ᱚᱱᱟ ᱟᱛᱢᱟ ᱠᱤᱱ ᱩᱰᱩᱝ ᱠᱮᱫ ᱛᱮ ᱠᱤᱥᱟᱹᱬ ᱠᱚᱫᱚ ᱠᱚ ᱨᱟᱸᱜᱟᱣᱱᱟ ᱟᱨ ᱡᱮᱦᱮᱞ ᱚᱲᱟᱜ ᱨᱮᱠᱚ ᱵᱷᱚᱨᱟᱣ ᱟᱠᱟᱫ ᱠᱤᱱᱟ᱾ ᱢᱮᱱᱠᱷᱟᱱ ᱱᱤᱛᱚᱜ ᱱᱚᱣᱟ ᱡᱮᱦᱮᱞ ᱚᱲᱟᱜ ᱨᱮ ᱟᱨ ᱱᱤᱱᱟᱹᱜ ᱠᱚᱥᱴᱚ ᱠᱚ ᱫᱚᱦᱚ ᱠᱟᱜ ᱠᱤᱱᱟ, ᱟᱨ ᱛᱤ ᱟᱨ ᱡᱟᱸᱜᱟ ᱨᱮ ᱟᱨᱦᱚᱸ ᱡᱩᱫᱟᱹ ᱛᱮ ᱯᱟᱴᱨᱟ ᱛᱮᱠᱚ ᱮᱥᱮᱫ ᱠᱟᱜ ᱠᱤᱱᱟ, ᱡᱮᱢᱚᱱ ᱡᱟᱸᱜᱟ ᱛᱤ ᱟᱞᱚ ᱠᱤᱱ ᱞᱟᱲᱟᱣ ᱫᱟᱲᱮᱭᱟᱜ᱾ ᱟᱫᱚ ᱱᱩᱠᱤᱱ ᱫᱚ ᱪᱮᱫ ᱠᱤᱱ ᱪᱤᱠᱟᱭᱫᱟ? ᱤᱥᱥᱚᱨ ᱨᱮᱠᱤᱱ ᱵᱷᱚᱨᱥᱟᱜ ᱠᱟᱱᱟ ᱟᱨ ᱠᱤᱱ ᱚᱬᱦᱮ ᱥᱟᱨᱦᱟᱣ ᱫᱮ ᱠᱟᱱᱟ ᱟᱨ ᱠᱤᱱ ᱠᱚᱭ ᱡᱚᱝ ᱫᱟ᱾ ᱧᱮᱞ ᱢᱮ, ᱫᱷᱟᱹᱨᱛᱤ ᱨᱮᱭᱟᱜ ᱟᱨ ᱟᱭᱢᱟ ᱟᱸᱥ ᱠᱚ ᱵᱟᱹᱜᱤ ᱠᱟᱛᱮ ᱱᱩᱠᱤᱱ ᱯᱟᱹᱣᱩᱞ ᱟᱨ ᱥᱤᱞᱟᱥ ᱫᱚᱠᱤᱱ ᱪᱤᱠᱟᱭᱫᱟ? ᱠᱚᱭ ᱡᱚᱝ ᱫᱟᱠᱤᱱ, ᱤᱥᱥᱚᱨ ᱠᱤᱱ ᱥᱟᱨᱦᱟᱣ ᱫᱮ ᱠᱟᱱᱟ᱾ ᱟᱨ ᱤᱥᱥᱚᱨ ᱫᱚ ᱟᱹᱰᱤ ᱢᱤᱫ ᱢᱚᱱ ᱛᱮᱠᱤᱱ ᱠᱚᱭ ᱡᱚᱝ ᱮᱫ ᱠᱟᱱᱟ, ᱩᱱᱠᱤᱱᱟᱜ ᱵᱷᱚᱠᱛᱤ, ᱩᱱᱠᱤᱱᱟᱜ ᱚᱱᱟ ᱱᱮᱦᱚᱨ ᱠᱚᱭ ᱡᱚᱝ ᱚᱱᱟᱭ ᱟᱸᱡᱚᱢ ᱫᱟ ᱟᱨ ᱧᱩᱛᱩᱜ ᱠᱟᱱᱟ ᱟᱨ ᱞᱟᱲᱟᱜ ᱠᱟᱱᱟ, ᱟᱨ ᱚᱱᱟ ᱠᱟᱹᱛ ᱚᱲᱟᱜ ᱨᱮᱭᱟᱜ, ᱡᱮᱦᱮᱞ ᱚᱲᱟᱜ ᱨᱮᱭᱟᱜ ᱥᱤᱨᱯᱤᱧ ᱫᱚ ᱡᱷᱤᱡᱩᱜ ᱠᱟᱱᱟ᱾ ᱟᱨ ᱩᱱᱠᱤᱱ ᱫᱚ ᱟᱹᱰᱤ ᱢᱚᱡᱽ ᱛᱮ ᱟᱨᱦᱚᱸ ᱠᱚ ᱟᱲᱟᱜ ᱮᱫ ᱠᱤᱱᱟ, ᱡᱮᱦᱮᱞ ᱠᱷᱚᱡ ᱵᱟᱹᱠᱤᱱ ᱫᱟᱹᱲ ᱫᱟ᱾ ᱛᱟᱭᱱᱚᱢ ᱛᱮ ᱦᱚᱲ ᱠᱚᱣᱟᱜ ᱵᱤᱥᱣᱟᱹᱥ ᱚᱸᱰᱮ ᱰᱷᱮᱨᱚᱜ ᱠᱟᱱᱟ ᱟᱨ ᱡᱮᱦᱮᱞ ᱠᱷᱚᱡ ᱠᱚ ᱟᱲᱟᱜ ᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ, ᱤᱥᱥᱚᱨ ᱨᱮ ᱛᱤᱱᱟᱹᱜ ᱵᱤᱥᱣᱟᱹᱥ ᱛᱟᱹᱠᱤᱱ ᱱᱩᱠᱤᱱᱟᱜ, ᱱᱩᱠᱤᱱ ᱯᱟᱹᱣᱩᱞ ᱟᱨ ᱥᱤᱞᱟᱥ ᱠᱷᱚᱡ ᱵᱚᱱ ᱪᱮᱫ ᱫᱟ, ᱤᱥᱥᱚᱨ ᱨᱮ ᱡᱟᱢᱟᱲ, ᱚᱱᱟ ᱢᱩᱥᱠᱤᱞ ᱚᱠᱛᱮ ᱨᱮᱦᱚᱸ, ᱚᱱᱟ ᱛᱟᱠᱞᱤᱯ ᱚᱠᱛᱮ ᱨᱮᱦᱚᱸ, ᱚᱱᱟ ᱠᱚᱥᱴᱚ ᱡᱚᱠᱷᱮᱡ ᱦᱚᱸ, ᱩᱱᱟᱹᱜ ᱠᱚᱥᱴᱚ ᱫᱟᱞ ᱞᱮᱫ ᱠᱤᱱᱟ ᱠᱚ ᱤᱱᱟᱹ ᱞᱟᱦᱟ ᱨᱮᱜᱮ, ᱫᱮᱭᱟ ᱠᱚ ᱫᱟᱞ ᱞᱮᱫ ᱠᱤᱱᱟ, ᱜᱚᱴᱟ ᱦᱚᱲᱢᱚ ᱠᱚ ᱫᱟᱞ ᱞᱮᱫ ᱠᱤᱱᱟ, ᱩᱱᱟᱹᱜ ᱦᱟᱹᱥᱩ ᱠᱚ ᱦᱤᱲᱤᱧ ᱠᱟᱛᱮ ᱚᱱᱟ ᱡᱮᱦᱮᱞ ᱚᱲᱟᱜ ᱪᱟᱨᱚ ᱛᱚᱨᱚᱯ ᱫᱤᱣᱟᱞ ᱛᱟᱞᱟᱨᱮ ᱛᱮᱦᱮᱧ ᱢᱮᱱᱟᱜ ᱠᱤᱱ, ᱪᱟᱨᱚ ᱛᱚᱨᱚᱯ ᱮᱥᱮᱫ ᱨᱮ ᱢᱮᱱᱟᱜ ᱠᱤᱱ᱾ ᱟᱨ ᱩᱱᱟᱹᱜ ᱠᱚᱥᱴᱚ ᱥᱟᱦᱟᱣ ᱠᱟᱛᱮ ᱤᱥᱥᱚᱨ ᱛᱮᱦᱮᱧ ᱠᱤᱱ ᱥᱮᱣᱟ ᱥᱟᱨᱦᱟᱣᱟᱭ ᱠᱟᱱᱟ, ᱚᱬᱦᱮ ᱥᱟᱨᱦᱟᱣ ᱫᱮ ᱠᱟᱱᱟ ᱠᱤᱱ᱾ ᱟᱨ ᱤᱥᱥᱚᱨ ᱫᱚ ᱚᱱᱟ ᱠᱟᱹᱛ ᱚᱲᱟᱜ ᱨᱮ ᱠᱚᱭ ᱡᱚᱝ ᱫᱚᱭ ᱟᱸᱡᱚᱢᱮᱫ ᱛᱟᱹᱠᱤᱱᱟ ᱟᱨᱮ ᱩᱰᱩᱝᱮᱫ ᱠᱤᱱᱟ ᱟᱨ ᱟᱹᱰᱤ ᱢᱚᱡᱽ ᱛᱮ ᱵᱟᱧᱪᱟᱣ ᱠᱤᱱ ᱧᱟᱢ ᱮᱫᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱤᱥᱥᱚᱨ ᱯᱟᱸᱡᱟ ᱠᱟᱛᱮ, ᱤᱥᱥᱚᱨᱟᱜ ᱠᱟᱛᱷᱟ ᱵᱟᱰᱟᱭ ᱠᱟᱛᱮ ᱟᱢ ᱩᱱᱤᱢ ᱥᱮᱣᱟ ᱥᱟᱨᱦᱟᱣ ᱫᱮ ᱠᱟᱱ ᱟᱨ ᱫᱷᱟᱹᱨᱛᱤ ᱨᱮᱭᱟᱜ ᱡᱚᱛᱚ ᱢᱩᱥᱠᱤᱞ ᱛᱟᱠᱞᱤᱯ ᱠᱚ ᱠᱚᱥᱴᱚ ᱠᱟᱛᱮ ᱦᱚᱸ ᱥᱟᱦᱟᱣ ᱛᱩᱞᱩᱡ ᱦᱚᱸ ᱤᱥᱥᱚᱨ ᱨᱮ ᱟᱢ ᱛᱮᱦᱮᱧ ᱪᱟᱢᱟᱲ ᱢᱮᱱᱟᱢ, ᱤᱥᱥᱚᱨᱮᱢ ᱵᱟᱰᱟᱭ ᱠᱮᱫᱮᱭᱟ ᱟᱢ, ᱱᱚᱣᱟ ᱫᱚ ᱟᱹᱰᱤ ᱵᱷᱟᱹᱜᱽ ᱟᱱᱟᱜ ᱡᱤᱭᱚᱱ ᱠᱟᱱ ᱛᱟᱢᱟ ᱟᱢᱟᱜ᱾ ᱛᱮᱦᱮᱧ ᱟᱭᱢᱟ ᱫᱩᱠ, ᱟᱭᱢᱟ ᱛᱟᱠᱞᱤᱯ, ᱠᱚᱥᱴᱚ ᱛᱟᱞᱟᱨᱮ ᱢᱮᱱᱟᱢᱟ, ᱛᱚᱵᱮ ᱱᱩᱠᱤᱱ ᱯᱟᱹᱣᱩᱞ ᱟᱨ ᱥᱤᱞᱟᱥ ᱡᱤᱭᱚᱱ ᱠᱷᱚᱡ ᱟᱢ ᱛᱮᱦᱮᱧ ᱤᱥᱥᱚᱨᱟᱜ ᱠᱟᱛᱷᱟ ᱟᱢᱮ ᱞᱟᱹᱭᱟᱢ ᱠᱟᱱᱟ, ᱟᱢ ᱦᱚᱸ ᱪᱟᱢᱟᱲᱚᱜ ᱚᱱᱠᱟ ᱪᱮᱫ ᱢᱮ, ᱛᱚᱵᱮ ᱟᱢ ᱠᱷᱟᱹᱴᱤ ᱜᱮ ᱠᱚᱭ ᱡᱚᱝ ᱮ ᱟᱸᱡᱚᱢ ᱛᱟᱢᱟ᱾ ᱟᱭᱢᱟ ᱵᱚᱭᱦᱟ ᱢᱤᱥᱨᱟ ᱠᱚᱨᱮ ᱛᱮᱦᱮᱧ ᱡᱟᱭᱜᱟ ᱡᱟᱭᱜᱟ ᱨᱮ, ᱴᱚᱴᱷᱟ ᱴᱚᱴᱷᱟ ᱨᱮ, ᱟᱭᱢᱟ ᱫᱤᱥᱚᱢ ᱨᱮ ᱤᱥᱥᱚᱨ ᱫᱚ ᱟᱭᱟᱜ ᱦᱟᱦᱟᱲᱟ ᱠᱟᱹᱢᱤ ᱩᱫᱩᱜ ᱠᱟᱜᱼᱟ ᱟᱨᱮ ᱚᱣᱟᱨᱮᱫ ᱠᱚ ᱠᱟᱱᱟ᱾ ᱛᱮᱦᱮᱧ ᱟᱢ ᱯᱟᱥᱮᱡ ᱨᱩᱣᱟᱹ ᱦᱟᱹᱥᱩ, ᱱᱚᱝᱠᱟᱱ ᱨᱳᱜᱽ ᱟᱢ ᱨᱮ ᱢᱮᱱᱟᱜᱼᱟ, ᱱᱚᱝᱠᱟᱱ ᱢᱩᱥᱠᱤᱞ ᱟᱢ ᱨᱮ ᱢᱮᱱᱟᱜᱼᱟ, ᱚᱠᱟ ᱫᱚ ᱦᱚᱲ ᱠᱚ ᱴᱷᱮᱱ ᱵᱟᱢ ᱞᱟᱹᱭ ᱫᱟᱲᱮᱭᱟᱜ ᱠᱟᱱᱟ᱾ ᱟᱢᱟᱜ ᱢᱩᱥᱠᱤᱞ ᱟᱢᱮ ᱧᱮᱞᱮᱫ ᱛᱟᱢᱟ ᱤᱥᱥᱚᱨ, ᱟᱢᱮ ᱚᱣᱟᱨ ᱢᱮᱭᱟ᱾ ᱯᱟᱹᱣᱩᱞ ᱟᱨ ᱥᱤᱞᱟᱥ ᱞᱮᱠᱟ ᱛᱮᱦᱮᱧ ᱵᱤᱥᱣᱟᱹᱥᱚᱜ ᱪᱮᱫ ᱢᱮ᱾ ᱢᱩᱥᱠᱤᱞ ᱟᱨ ᱛᱟᱠᱞᱤᱯ ᱠᱚᱥᱴᱚ ᱠᱚ ᱥᱟᱦᱟᱣ ᱠᱟᱛᱮ ᱦᱚᱸ ᱤᱥᱥᱚᱨ ᱥᱟᱨᱦᱟᱣᱮᱢ, ᱟᱢ ᱚᱱᱟ ᱨᱳᱜᱽ ᱠᱷᱚᱡ ᱟᱢᱮ ᱵᱟᱧᱪᱟᱣ ᱢᱮᱭᱟ᱾ ᱛᱮᱦᱮᱧ ᱟᱢᱨᱮᱱ ᱜᱤᱫᱽᱨᱟᱹ ᱞᱟᱹᱜᱤᱫ ᱛᱮ ᱟᱢᱟᱜ ᱪᱤᱱᱛᱟᱹ ᱵᱷᱟᱵᱽᱱᱟ ᱢᱮᱱᱟᱜᱼᱟ, ᱪᱮᱫ ᱞᱮᱠᱟᱛᱮ ᱜᱤᱫᱽᱨᱟᱹ ᱞᱟᱹᱜᱤᱫ ᱤᱧ ᱪᱮᱠᱟᱭᱟ? ᱛᱮᱦᱮᱧ ᱯᱟᱹᱣᱩᱞ ᱟᱨ ᱥᱤᱞᱟᱥ ᱞᱮᱠᱟ ᱟᱢ ᱦᱚᱸ ᱵᱷᱚᱨᱥᱟᱜ ᱢᱮ᱾ ᱟᱢᱨᱮᱱ ᱜᱤᱫᱽᱨᱟᱹ ᱞᱟᱹᱜᱤᱫ ᱢᱟᱨᱟᱝᱟᱜ ᱵᱷᱚᱨᱮ ᱟᱹᱜᱩᱭᱟ ᱤᱥᱥᱚᱨ ᱫᱚ᱾ ᱛᱮᱦᱮᱧ ᱜᱷᱟᱨᱚᱸᱡᱽ ᱨᱮ ᱟᱢᱟᱜ ᱡᱚᱢ ᱧᱩ ᱠᱚ ᱞᱟᱹᱜᱤᱫ, ᱚᱲᱟᱜ ᱫᱩᱣᱟᱹᱨ ᱦᱚᱸ ᱟᱹᱰᱤ ᱵᱟᱹᱲᱤᱡ ᱜᱮ, ᱚᱱᱟ ᱠᱚ ᱞᱟᱹᱜᱤᱫ ᱟᱢ ᱵᱷᱟᱵᱽᱱᱟ ᱪᱤᱱᱛᱟᱹ ᱫᱤᱱ ᱨᱟᱛ ᱢᱮᱱᱟᱢᱟ᱾ ᱛᱮᱦᱮᱧ ᱩᱱᱠᱤᱱ ᱯᱟᱹᱣᱩᱞ ᱟᱨ ᱥᱤᱞᱟᱥ ᱞᱮᱠᱟ ᱵᱷᱚᱨᱥᱟ ᱪᱮᱫ ᱢᱮ᱾ ᱟᱢ ᱦᱚᱸ ᱟᱢᱟᱜ ᱜᱷᱟᱨᱚᱸᱡᱽ ᱟᱨ ᱟᱢᱟᱜ ᱚᱲᱟᱜ ᱫᱩᱣᱟᱹᱨ ᱡᱚᱛᱚ ᱟᱢᱟᱜ ᱡᱟᱹᱨᱩᱲᱟᱜ ᱡᱚᱢ ᱠᱚ ᱞᱟᱹᱜᱤᱫ ᱤᱥᱥᱚᱨᱮ ᱵᱮᱵᱚᱥᱛᱷᱟᱭᱟ ᱟᱨᱮ ᱵᱚᱱᱫᱚᱵᱚᱥᱟ᱾ ᱠᱷᱤᱡᱩᱜ ᱟᱢ ᱵᱷᱚᱨᱥᱟᱜ ᱢᱮ, ᱤᱥᱥᱚᱨ ᱨᱮ ᱟᱢ ᱪᱟᱢᱟᱲ ᱵᱷᱚᱨᱥᱟ ᱫᱚᱦᱚᱭ ᱢᱮ᱾ ᱛᱮᱦᱮᱧ ᱯᱟᱥᱮᱡ ᱟᱢ ᱪᱟᱥᱵᱟᱥ ᱨᱮᱜᱮ ᱵᱷᱚᱨᱥᱟ ᱢᱮᱱᱟᱢᱟ, ᱤᱥᱥᱚᱨ ᱨᱮ ᱵᱷᱚᱨᱥᱟᱜ ᱢᱮ᱾ ᱯᱟᱹᱣᱩᱞ ᱟᱨ ᱥᱤᱞᱟᱥ ᱞᱮᱠᱟ ᱟᱢ ᱦᱚᱸ ᱵᱷᱚᱨᱥᱟᱜ ᱢᱮ, ᱟᱢᱟᱜ ᱪᱟᱥᱵᱟᱥ ᱠᱚ ᱤᱥᱥᱚᱨᱮ ᱵᱷᱚᱨ ᱛᱟᱢᱟ᱾ ᱛᱮᱦᱮᱧ ᱟᱢ ᱱᱚᱠᱨᱤ ᱪᱟᱹᱠᱨᱤ ᱨᱮ ᱛᱟᱦᱮᱸ ᱠᱟᱛᱮ ᱦᱚᱸ ᱟᱭᱢᱟ ᱴᱟᱠᱟ ᱯᱚᱭᱥᱟᱢ ᱠᱟᱢᱟᱣ ᱮᱫᱟ, ᱢᱮᱱᱠᱷᱟᱱ ᱜᱷᱟᱨᱚᱸᱡᱽ ᱨᱮ ᱥᱩᱞᱩᱠ ᱵᱟᱝ, ᱢᱤᱫᱴᱤᱡ ᱡᱤᱱᱤᱥ, ᱢᱤᱫᱴᱤᱡ ᱠᱟᱛᱷᱟ ᱡᱟᱣᱜᱮ ᱟᱢᱮ ᱯᱟᱨᱤᱥᱟᱱᱮᱫ ᱢᱮ ᱠᱟᱱᱟ, ᱟᱹᱰᱤ ᱵᱷᱟᱵᱽᱱᱟ ᱨᱮᱢ ᱛᱟᱦᱮᱱ ᱠᱟᱱᱟ, ᱪᱮᱫ ᱞᱮᱠᱟ ᱱᱚᱣᱟ ᱫᱚᱧ ᱪᱤᱠᱟᱭᱟ? ᱟᱢᱟᱜ ᱡᱤᱭᱚᱱ ᱨᱮ ᱢᱤᱫᱴᱮᱱ ᱟᱹᱰᱤ ᱢᱟᱨᱟᱝ ᱪᱤᱱᱛᱟᱹ ᱢᱮᱱᱟᱜᱼᱟ, ᱮᱠᱫᱚᱢᱮᱢ ᱵᱷᱟᱵᱽᱱᱟᱜ ᱠᱟᱱᱟ, ᱚᱱᱟ ᱵᱟᱵᱚᱛ ᱨᱮ ᱮᱠᱫᱚᱢ ᱰᱤᱯᱨᱮᱥᱚᱱ ᱨᱮᱢ ᱛᱟᱦᱮᱱ ᱠᱟᱱᱟ᱾ ᱟᱫᱚ ᱤᱥᱥᱚᱨ ᱫᱚ ᱟᱢᱟᱜ ᱢᱩᱥᱠᱤᱞᱟᱜ ᱮ ᱧᱮᱞ ᱮᱫᱟ᱾ ᱯᱟᱹᱣᱩᱞ ᱟᱨ ᱥᱤᱞᱟᱥ ᱞᱮᱠᱟ ᱛᱮᱦᱮᱧ ᱟᱢ ᱵᱤᱥᱣᱟᱹᱥᱚᱜ ᱢᱮ᱾ ᱚᱱᱟ ᱫᱩᱠ, ᱚᱱᱟ ᱠᱚᱥᱴᱚ, ᱚᱱᱟ ᱢᱩᱥᱠᱤᱞ ᱛᱟᱞᱟ ᱨᱮᱦᱚᱸ ᱛᱟᱦᱮᱸ ᱠᱟᱛᱮ ᱠᱟᱹᱛ ᱚᱲᱟᱜ ᱨᱮ ᱤᱥᱥᱚᱨ ᱠᱤᱱ ᱦᱚᱦᱚᱣᱟᱭ ᱠᱟᱱᱟ᱾ ᱛᱮᱦᱮᱧ ᱟᱢᱟᱜ ᱚᱱᱟ ᱰᱤᱯᱨᱮᱥᱚᱱ ᱦᱚᱸ, ᱟᱢᱟᱜ ᱚᱱᱟ ᱢᱩᱥᱠᱤᱞᱟᱜ ᱦᱚᱸ, ᱟᱢ ᱯᱚᱭᱥᱟ ᱴᱟᱠᱟ ᱛᱟᱦᱮᱱ ᱛᱩᱞᱩᱡ ᱜᱷᱟᱨᱚᱸᱡᱽ ᱨᱮ ᱛᱮᱦᱮᱧ ᱥᱩᱞᱩᱠ ᱵᱟᱹᱱᱩᱜᱼᱟ, ᱱᱚᱣᱟ ᱠᱷᱚᱡ ᱦᱚᱸ ᱟᱢᱮ ᱚᱣᱟᱨ ᱢᱮᱭᱟ ᱤᱥᱥᱚᱨ ᱫᱚ, ᱟᱨ ᱟᱢᱮ ᱵᱷᱚᱨ ᱢᱟ᱾ ᱛᱮᱦᱮᱧ ᱤᱥᱥᱚᱨᱟᱜ ᱠᱟᱛᱷᱟ ᱛᱮᱦᱮᱧ ᱡᱟᱢᱟᱲᱚᱜ ᱞᱟᱹᱜᱤᱫ ᱟᱢᱮ ᱢᱮᱛᱟᱢ ᱠᱟᱱᱟ᱾ ᱟᱢ ᱵᱷᱚᱨᱥᱟᱜ ᱢᱮ, ᱛᱮᱦᱮᱧ ᱦᱚᱸ ᱟᱢ ᱤᱥᱥᱚᱨ ᱞᱟᱹᱜᱤᱫ ᱚᱱᱠᱟ ᱟᱢᱟᱜ ᱡᱤᱭᱚᱱ ᱨᱮᱭ ᱵᱚᱫᱚᱞᱟ ᱟᱨ ᱚᱣᱟᱨ ᱢᱮᱭᱟ, ᱟᱹᱭᱩᱨ ᱢᱮᱭᱟᱭ᱾ ᱟᱫᱚ ᱤᱥᱥᱚᱨ ᱨᱮ ᱵᱷᱚᱨᱥᱟᱜ ᱞᱟᱹᱜᱤᱫ ᱛᱮᱦᱮᱧ ᱟᱢ ᱟᱨ ᱤᱧᱮ ᱢᱮᱛᱟᱣᱟᱞᱟᱝ ᱠᱟᱱᱟ᱾ ᱟᱨ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱞᱮᱠᱟᱱ ᱦᱟᱞᱚᱛ ᱨᱮᱜᱮ ᱟᱢ ᱢᱮᱱᱟᱢ, ᱫᱩᱞᱟᱹᱲᱤᱭᱟᱹ ᱵᱚᱭᱦᱟ ᱢᱤᱥᱨᱟ, ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱱ ᱫᱤᱥᱚᱢ ᱠᱷᱚᱡ ᱜᱮ, ᱡᱟᱦᱟᱱ ᱴᱚᱴᱷᱟ ᱠᱷᱚᱡ ᱜᱮ, ᱡᱟᱦᱟᱸ ᱞᱮᱠᱟᱱ ᱟᱹᱛᱩ ᱠᱷᱚᱡ ᱜᱮ ᱟᱢ ᱛᱮᱦᱮᱧ ᱱᱚᱣᱟ ᱵᱷᱤᱰᱤᱭᱳᱢ ᱧᱮᱞ ᱮᱫᱟ, ᱱᱚᱣᱟ ᱤᱥᱥᱚᱨᱟᱜ ᱠᱟᱛᱷᱟ ᱟᱢᱮᱢ ᱟᱸᱡᱚᱢ ᱮᱫᱟ, ᱛᱮᱦᱮᱧ ᱱᱩᱠᱤᱱ ᱯᱟᱹᱣᱩᱞ ᱟᱨ ᱥᱤᱞᱟᱥ ᱞᱮᱠᱟ ᱟᱢ ᱵᱷᱚᱨᱥᱟᱜ ᱨᱮᱭᱟᱜ ᱡᱟᱹᱨᱩᱲ ᱠᱟᱱ ᱛᱟᱢᱟ᱾ ᱟᱫᱚ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡ ᱵᱟᱹᱲᱤᱡ ᱠᱟᱹᱢᱤ ᱨᱮᱜᱮ ᱢᱮᱱᱟᱢ ᱠᱷᱟᱡ, ᱡᱩᱫᱤ ᱤᱥᱥᱚᱨ ᱮᱢ ᱫᱮᱭᱟᱣ ᱠᱟᱫᱮ ᱠᱷᱟᱡ ᱟᱨ ᱥᱚᱢᱚᱭ ᱚᱠᱛᱮ ᱨᱮ ᱵᱟᱢ ᱠᱚᱭ ᱡᱚᱝ ᱫᱟ, ᱥᱚᱢᱚᱭ ᱚᱠᱛᱮ ᱨᱮ ᱤᱥᱥᱚᱨᱟᱜ ᱠᱟᱛᱷᱟ ᱵᱟᱢ ᱫᱚᱦᱚᱭ ᱫᱟ ᱢᱚᱱ ᱚᱱᱛᱚᱨ ᱨᱮ, ᱧᱮᱧᱮᱞ ᱜᱮ ᱵᱟᱝ ᱥᱟᱱᱟᱭᱮᱫ ᱢᱮ ᱠᱟᱱᱟ, ᱱᱚᱝᱠᱟᱱᱟᱜ ᱤᱥᱥᱚᱨᱟᱜ ᱠᱟᱛᱷᱟ ᱟᱢ ᱧᱮᱧᱮᱞ ᱜᱮ ᱵᱟᱝ ᱥᱟᱱᱟᱭᱮᱫ ᱢᱮ ᱠᱟᱱᱟ, ᱛᱚᱵᱮ ᱵᱟᱰᱟᱭ ᱠᱟᱢ, ᱟᱢ ᱫᱚ ᱤᱥᱥᱚᱨ ᱠᱷᱚᱡ ᱟᱹᱰᱤ ᱜᱮᱢ ᱥᱟᱺᱜᱤᱧ ᱠᱟᱱᱟ᱾ ᱟᱨ ᱚᱠᱚᱭ ᱤᱥᱥᱚᱨ ᱠᱷᱚᱡ ᱥᱟᱺᱜᱤᱧ ᱨᱮ ᱛᱟᱦᱮᱱ ᱠᱷᱟᱱ, ᱤᱥᱥᱚᱨ ᱦᱚᱸ ᱩᱱᱠᱩ ᱠᱷᱚᱡ ᱟᱹᱰᱤ ᱥᱟᱺᱜᱤᱧ ᱨᱮᱜᱮᱭ ᱛᱟᱦᱮᱱ ᱠᱟᱱᱟ᱾ ᱟᱢ ᱨᱮ ᱡᱚᱛᱚᱣᱟᱜ ᱦᱩᱭᱩᱜ ᱡᱟᱹᱨᱩᱲ ᱠᱟᱱᱟ᱾ ᱟᱢ ᱨᱮ ᱠᱚᱭ ᱡᱚᱝ ᱦᱩᱭᱩᱜ ᱡᱟᱹᱨᱩᱲ ᱠᱟᱱᱟ, ᱟᱢ ᱨᱮ ᱵᱤᱥᱣᱟᱹᱥ ᱦᱩᱭᱩᱜ ᱡᱟᱹᱨᱩᱲ ᱠᱟᱱᱟ, ᱟᱢ ᱨᱮ ᱤᱥᱥᱚᱨᱟᱜ ᱠᱟᱛᱷᱟ ᱦᱩᱭᱩᱜ ᱡᱟᱹᱨᱩᱲ ᱠᱟᱱᱟ, ᱟᱢ ᱨᱮ ᱡᱟᱢᱟᱲ ᱯᱟᱹᱛᱭᱟᱹᱣ ᱦᱚᱸ ᱦᱩᱭᱩᱜ ᱡᱟᱹᱨᱩᱲ ᱠᱟᱱᱟ᱾ ᱛᱚᱵᱮ ᱟᱢᱟᱜ ᱡᱤᱭᱚᱱ ᱨᱮ ᱤᱥᱥᱚᱨ ᱫᱚ ᱢᱟᱨᱟᱝ ᱟᱜ ᱮ ᱠᱟᱹᱢᱤᱭᱟ ᱟᱨ ᱟᱢ ᱫᱚ ᱵᱷᱚᱨ ᱟᱹᱱᱤᱡ ᱜᱤᱫᱽᱨᱟᱹᱢ ᱦᱩᱭᱩᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧ ᱛᱷᱚᱲᱟ ᱜᱟᱱ ᱦᱚᱸᱢ ᱦᱩᱫᱤᱥ ᱠᱟᱜᱼᱟ, ᱤᱥᱥᱚᱨ ᱫᱚ ᱥᱟᱹᱨᱤᱜᱮ ᱢᱮᱱᱟᱭ ᱜᱮᱭᱟ, ᱟᱨ ᱛᱮᱦᱮᱧ ᱱᱚᱣᱟ ᱢᱟᱹᱥᱤ ᱡᱤᱭᱚᱱ ᱨᱮ ᱤᱧ ᱵᱤᱥᱣᱟᱹᱥᱚᱜ, ᱯᱟᱹᱛᱭᱟᱹᱜ ᱫᱚ ᱟᱹᱰᱤ ᱡᱟᱹᱨᱩᱲ ᱜᱮᱭᱟ, ᱟᱨ ᱩᱱᱤᱭᱟᱜ ᱠᱟᱛᱷᱟ ᱠᱚ ᱤᱧᱟᱹᱜ ᱢᱚᱱ ᱚᱱᱛᱚᱨ ᱨᱮᱧ ᱫᱚᱦᱚᱭᱟ, ᱱᱚᱝᱠᱟ ᱟᱢ ᱦᱩᱫᱤᱥ ᱡᱩᱫᱤ ᱱᱤᱛᱚᱜ ᱟᱢ ᱦᱩᱭᱩᱜ ᱠᱟᱱ ᱠᱷᱟᱡ, ᱤᱥᱥᱚᱨᱟᱜ ᱠᱟᱛᱷᱟ ᱠᱚ ᱯᱟᱲᱦᱟᱣ ᱠᱟᱛᱮ ᱡᱟᱣᱜᱮ ᱢᱟ ᱠᱚᱭ ᱡᱚᱝ ᱢᱮ, ᱟᱨ ᱟᱢᱟᱜ ᱱᱚᱣᱟ ᱡᱤᱭᱚᱱ ᱛᱮᱦᱮᱧ ᱦᱚᱸ ᱟᱢ ᱤᱥᱥᱚᱨ ᱡᱤᱢᱟᱹᱣᱟᱭ ᱢᱮ᱾ ᱪᱮᱫ ᱞᱮᱠᱟ ᱯᱟᱹᱣᱩᱞ ᱟᱨ ᱥᱤᱞᱟᱥ ᱫᱚ ᱟᱹᱠᱤᱱᱟᱜ ᱡᱤᱭᱚᱱ ᱠᱤᱱ ᱡᱤᱢᱟᱹ ᱠᱮᱫᱟ, ᱠᱟᱹᱛ ᱚᱲᱟᱜ ᱨᱮ ᱛᱟᱦᱮᱸ ᱠᱟᱛᱮ ᱦᱚᱸ ᱩᱱᱟᱹᱜ ᱵᱷᱚᱨᱥᱟ᱾ ᱮᱱᱫᱟ ᱦᱚᱸ ᱠᱩᱞᱩᱯ ᱫᱚ ᱪᱮᱠᱟ ᱨᱟᱹᱯᱩᱫᱚᱜᱼᱟ? ᱠᱟᱹᱛ ᱚᱲᱟᱜ ᱨᱮᱢ ᱵᱚᱞᱚ ᱞᱮᱱᱠᱷᱟᱱ ᱡᱚᱛᱚ ᱵᱷᱚᱨᱥᱟ ᱪᱟᱵᱟᱜ ᱠᱟᱱᱟ᱾ ᱠᱩᱞᱩᱯ ᱫᱚ ᱪᱤᱠᱟ ᱨᱟᱹᱯᱩᱫᱚᱜᱼᱟ? ᱩᱱᱟᱹᱜ ᱩᱥᱩᱞ ᱫᱮᱣᱟᱞ ᱠᱟᱱᱟ, ᱚᱠᱚᱭ ᱵᱟᱧᱪᱟᱣ ᱫᱟᱲᱮᱭᱟᱹᱧᱟ ᱱᱚᱰᱮ ᱠᱷᱚᱡ? ᱚᱠᱚᱭ ᱵᱟᱧᱪᱟᱣ ᱪᱷᱟᱰᱟᱣᱟᱹᱧᱟ ᱱᱚᱰᱮ ᱠᱷᱚᱡ? ᱚᱱᱠᱟ ᱦᱩᱫᱤᱥ ᱦᱤᱡᱩᱜᱼᱟ᱾ ᱢᱮᱱᱠᱷᱟᱱ ᱟᱢᱟᱜ ᱦᱩᱫᱤᱥ, ᱤᱧᱟᱹᱜ ᱦᱩᱫᱤᱥ, ᱟᱵᱚ ᱠᱚᱣᱟᱜ ᱦᱩᱫᱤᱥ ᱠᱷᱚᱡ ᱤᱥᱥᱚᱨ ᱫᱚ ᱟᱹᱰᱤ ᱥᱚᱨᱚᱥ ᱠᱟᱹᱢᱤ ᱩᱫᱩᱜ ᱮᱫ ᱠᱟᱱᱟ᱾ ᱡᱮᱞ ᱨᱮᱭᱟᱜ ᱯᱷᱟᱴᱚᱠ ᱦᱚᱸ ᱠᱚᱭ ᱡᱚᱝ ᱛᱮ ᱪᱷᱟᱰᱟᱜ ᱠᱟᱱᱟ, ᱡᱮᱞ ᱨᱮᱭᱟᱜ ᱠᱩᱞᱩᱯ ᱦᱚᱸ ᱨᱟᱹᱯᱩᱫᱚᱜ ᱠᱟᱱᱟ᱾ ᱚᱱᱠᱟᱜᱮ ᱟᱢᱟᱜ ᱡᱤᱭᱚᱱ ᱨᱮ ᱚᱠᱟ ᱟᱹᱰᱤ ᱵᱷᱟᱵᱽᱱᱟ ᱪᱤᱱᱛᱟᱹ ᱨᱮᱭᱟᱜ ᱠᱩᱞᱩᱯ ᱛᱮ ᱠᱩᱞᱩᱯ ᱠᱟᱱ, ᱟᱹᱰᱤ ᱴᱮᱱᱥᱚᱱ ᱨᱮᱭᱟᱜ ᱠᱩᱞᱩᱯ ᱛᱮ ᱠᱩᱞᱩᱯ ᱠᱟᱱ, ᱟᱹᱰᱤ ᱵᱷᱟᱵᱽᱱᱟ ᱪᱤᱱᱛᱟᱹ, ᱟᱹᱰᱤ ᱰᱤᱯᱨᱮᱥᱚᱱ ᱨᱮᱭᱟᱜ ᱪᱟᱨᱚ ᱛᱚᱨᱚᱯ ᱫᱮᱣᱟᱞ ᱛᱮ ᱮᱥᱮᱫ ᱠᱟᱱᱟ ᱟᱢᱟᱜ ᱡᱤᱭᱚᱱ ᱫᱚ, ᱚᱱᱟ ᱦᱚᱸ ᱨᱟᱹᱯᱩᱫᱚᱜᱼᱟ, ᱚᱱᱟ ᱦᱚᱸ ᱪᱷᱟᱰᱟᱜᱼᱟ᱾ ᱠᱤᱡᱩ ᱯᱟᱹᱣᱩᱞ ᱟᱨ ᱥᱤᱞᱟᱥ ᱞᱮᱠᱟ ᱛᱮᱦᱮᱧᱟᱜ ᱯᱟᱴ ᱠᱷᱚᱱ ᱚᱠᱟ ᱟᱢᱮᱢ ᱟᱸᱡᱚᱢᱮᱫ ᱠᱟᱱ, ᱱᱚᱝᱠᱟ ᱵᱤᱥᱣᱟᱹᱥ ᱫᱚᱦᱚᱭ ᱢᱮ, ᱛᱚᱵᱮ ᱟᱢ ᱟᱨ ᱤᱧᱟᱹᱜ ᱦᱩᱫᱤᱥ ᱠᱷᱚᱱ ᱦᱚᱸ ᱤᱥᱥᱚᱨ ᱫᱚ ᱟᱹᱰᱤ ᱢᱟᱨᱟᱝ ᱟᱜ ᱮ ᱠᱟᱹᱢᱤᱭᱟ᱾ ᱟᱫᱚ ᱟᱹᱰᱤ ᱵᱟᱹᱲᱛᱤ ᱡᱩᱫᱤ ᱟᱨᱦᱚᱸ ᱵᱟᱰᱟᱭ ᱥᱟᱱᱟᱭᱮᱫ ᱢᱮ ᱠᱷᱟᱡ, ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱤᱥᱥᱚᱨᱟᱜ ᱠᱟᱛᱷᱟ ᱠᱚ ᱟᱨᱦᱚᱸ ᱱᱚᱝᱠᱟ ᱵᱟᱰᱟᱭ ᱥᱟᱱᱟᱭᱮᱫ ᱢᱮ ᱠᱷᱟᱡ, ᱢᱟ ᱥᱟᱵᱥᱠᱨᱟᱭᱤᱵ ᱠᱟᱜ ᱢᱮ᱾ ᱟᱨ ᱢᱟ ᱛᱮᱦᱮᱧ ᱠᱷᱚᱡ ᱟᱢ ᱠᱚᱭ ᱡᱚᱝ ᱢᱮ, ᱜᱷᱟᱨᱚᱸᱡᱽ ᱨᱮᱱ ᱥᱩᱫᱷᱟᱹ ᱠᱚᱭ ᱡᱚᱝ ᱯᱮ ᱟᱨ ᱤᱥᱥᱚᱨ ᱫᱮᱵᱟ ᱥᱮᱵᱟ ᱨᱮ ᱛᱟᱦᱮᱱ ᱢᱮ, ᱡᱮᱢᱚᱱ ᱤᱥᱥᱚᱨ ᱱᱚᱡᱚᱨ ᱨᱮ ᱢᱤᱫᱴᱮᱱ ᱢᱚᱡᱽ ᱜᱤᱫᱽᱨᱟᱹᱢ ᱦᱩᱭᱩᱜ ᱟᱨ ᱜᱩᱦᱟᱣᱟᱱᱟᱜ ᱡᱤᱭᱚᱱ ᱦᱩᱭᱩᱜ ᱟᱨ ᱟᱢ ᱫᱚ ᱢᱤᱫᱴᱮᱱ ᱡᱤᱭᱚᱱ ᱨᱮᱭᱟᱜ ᱟᱸᱥ ᱯᱩᱨᱟᱹᱜ ᱛᱟᱢ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱵᱤᱥᱮᱥ ᱠᱚᱭ ᱡᱚᱝ ᱦᱩᱭᱩᱜ ᱠᱟᱱᱟ᱾ ᱟᱨ ᱛᱤᱦᱤᱧ ᱛᱤᱱᱟᱹᱜ ᱱᱚᱣᱟ ᱵᱷᱤᱰᱤᱭᱳ ᱠᱚ ᱧᱮᱞᱮᱫ ᱠᱟᱱ ᱢᱤᱢᱤᱫ ᱠᱚ ᱞᱟᱹᱜᱤᱫ ᱵᱤᱥᱮᱥ ᱠᱚᱭ ᱡᱚᱝ, ᱡᱮᱢᱚᱱ ᱤᱥᱥᱚᱨ ᱫᱚ ᱩᱱᱠᱩᱭ ᱫᱟᱭᱟ ᱠᱚ, ᱡᱮᱢᱚᱱ ᱤᱥᱥᱚᱨ ᱫᱚ ᱩᱱᱠᱩᱭ ᱵᱷᱚᱨ ᱠᱚ, ᱡᱮᱢᱚᱱ ᱤᱥᱥᱚᱨ ᱫᱚ ᱩᱱᱠᱩᱭ ᱟᱹᱭᱩᱨ ᱠᱚ, ᱟᱨ ᱢᱤᱢᱤᱫ ᱢᱩᱥᱠᱤᱞ, ᱢᱤᱢᱤᱫ ᱛᱟᱠᱞᱤᱯ, ᱠᱚᱥᱴᱚ ᱠᱚ ᱠᱷᱚᱡ, ᱫᱷᱟᱹᱨᱛᱤ ᱛᱟᱲᱟᱢ ᱨᱮᱭᱟᱜ ᱦᱟᱨᱚᱱ, ᱫᱷᱟᱹᱨᱛᱤ ᱛᱟᱲᱟᱢ ᱨᱮᱭᱟᱜ ᱪᱤᱱᱛᱟᱹ ᱵᱷᱟᱵᱽᱱᱟ ᱠᱚ ᱠᱷᱚᱡ ᱤᱥᱥᱚᱨ ᱫᱚᱭ ᱵᱟᱧᱪᱟᱣ ᱪᱷᱟᱰᱟᱣ ᱠᱚ᱾ ᱟᱫᱚ ᱟᱢᱟᱜ ᱢᱩᱥᱠᱤᱞ, ᱟᱢᱟᱜ ᱛᱟᱠᱞᱤᱯ ᱟᱢ ᱞᱟᱹᱭ ᱠᱟᱛᱮ, ᱯᱷᱳᱱ ᱠᱟᱛᱮ ᱮᱢ ᱞᱟᱹᱭ ᱫᱟᱲᱮᱭᱟᱜᱼᱟ, ᱟᱢ ᱞᱟᱹᱜᱤᱫ ᱡᱟᱣ ᱜᱮᱞᱮ ᱠᱚᱭ ᱡᱚᱝᱟ᱾ ᱟᱫᱚ ᱧᱟᱯᱟᱢ ᱠᱟᱱᱟ ᱵᱚᱱ ᱟᱨ ᱢᱤᱫᱴᱤᱡ ᱢᱚᱡᱽ ᱵᱷᱤᱰᱤᱭᱳ ᱨᱮ, ᱚᱠᱟ ᱫᱚ ᱤᱥᱥᱚᱨᱟᱜ ᱠᱟᱛᱷᱟ ᱛᱩᱞᱩᱡ ᱡᱟᱹᱨᱩᱲᱟᱜ ᱟᱛᱢᱤᱠ ᱡᱚᱢᱟᱜ ᱟᱵᱚ ᱞᱟᱹᱜᱤᱫ ᱦᱩᱭᱩᱜ᱾ ᱟᱫᱚ ᱵᱷᱤᱰᱤᱭᱳ ᱱᱚᱰᱮ ᱜᱮ ᱢᱩᱪᱟᱹᱫ ᱠᱮᱫᱟ᱾ ᱢᱟ ᱨᱟᱹᱥᱠᱟᱹ ᱛᱮ ᱟᱨ ᱠᱚᱭ ᱡᱚᱝ ᱨᱮ ᱡᱟᱢᱟᱲ ᱟᱠᱟᱱ ᱛᱟᱦᱮᱱ ᱯᱮ ᱟᱯᱮ ᱡᱚᱛᱚ ᱠᱚ᱾ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾